ᱛᱚ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱚᱬᱦᱮ ᱥᱟᱨᱦᱟᱣ ᱤᱭᱩᱴᱩᱵᱽ ᱪᱮᱱᱮᱞ ᱨᱮ ᱢᱤᱫ ᱵᱷᱤᱰᱤᱭᱳ ᱟᱯᱞᱳᱰ ᱟᱠᱟᱱ ᱛᱟᱦᱮᱸ ᱠᱟᱱᱟ, ᱟᱨ ᱚᱱᱟ ᱫᱚ ᱵᱟᱭᱵᱮᱞ ᱠᱷᱚᱱ ᱩᱰᱩᱠ ᱠᱟᱛᱮ ᱚᱱᱟ ᱫᱚ ᱥᱮᱨᱮᱧ ᱠᱚ ᱵᱮᱱᱟᱣ ᱞᱮᱫᱟ᱾ ᱟᱨ ᱚᱱᱟ ᱫᱚ ᱠᱟᱱᱟ ᱵᱟᱝ ᱫᱚᱧ ᱫᱚᱱ ᱵᱟᱲᱟᱭ, ᱵᱟᱝ ᱫᱚᱧ ᱠᱩᱪᱩᱲ ᱵᱟᱲᱟᱭ᱾ ᱟᱨ ᱚᱱᱟ ᱨᱮᱫᱚ ᱡᱤᱥᱩ ᱠᱷᱨᱤᱥᱴ ᱡᱟᱱᱟᱢ ᱟᱠᱟᱱᱟ ᱢᱮᱱᱛᱮ ᱯᱩᱨᱟᱹ ᱵᱟᱭᱵᱮᱞ ᱠᱷᱚᱱ ᱠᱚ ᱵᱮᱱᱟᱣ ᱠᱟᱛᱮ ᱠᱚ ᱩᱰᱩᱠ ᱟᱠᱟᱫᱟ ᱟᱨ ᱚᱱᱟ ᱥᱚᱨᱦᱟᱭ ᱨᱮᱭᱟᱜ ᱠᱚ ᱠᱟᱞᱪᱟᱨ ᱟᱠᱟᱫᱟ᱾ ᱤᱧ ᱫᱚ ᱱᱚᱣᱟ ᱥᱮᱨᱮᱧ ᱥᱟᱶᱛᱮ ᱥᱮ ᱱᱚᱣᱟ ᱠᱚ ᱥᱩᱴᱤᱝ ᱟᱠᱟᱫ ᱥᱮ ᱱᱚᱣᱟ ᱠᱚ ᱵᱮᱱᱟᱣ ᱟᱠᱟᱫ ᱡᱤᱥᱩ ᱠᱷᱨᱤᱥᱴ ᱡᱟᱱᱟᱢ ᱵᱟᱵᱚᱛ ᱨᱮ ᱚᱠᱟᱴᱟᱜ ᱫᱚ ᱥᱚᱨᱦᱟᱭ ᱨᱮᱭᱟᱜ ᱠᱚ ᱠᱟᱞᱪᱟᱨ ᱟᱠᱟᱫ, ᱤᱧ ᱫᱚ ᱱᱚᱣᱟ ᱵᱟᱵᱚᱛ ᱨᱮᱭᱟᱜ ᱫᱚ ᱠᱷᱟᱹᱛᱤᱨ ᱫᱚ ᱵᱟᱹᱱᱩᱜ ᱛᱤᱧᱟᱹ᱾ ᱤᱧ ᱫᱚ ᱱᱚᱣᱟ ᱨᱮᱫᱚ ᱪᱮᱫ ᱦᱚᱸ ᱵᱟᱹᱧ ᱫᱩᱥᱟᱹᱣ ᱟᱠᱟᱫᱟ, ᱢᱮᱱᱠᱷᱟᱱ ᱤᱧ ᱫᱚᱧ ᱫᱩᱥᱟᱹᱣᱮᱫ ᱠᱟᱱᱟ ᱚᱠᱟᱴᱟᱜ ᱫᱚ ᱱᱩᱠᱩ ᱠᱚ ᱠᱚᱢᱮᱱᱴ ᱟᱠᱟᱫ, ᱚᱱᱟᱜᱮ ᱤᱧ ᱫᱚᱧ ᱫᱩᱥᱟᱹᱣᱮᱫ ᱠᱟᱱᱟ᱾ ᱟᱫᱚ ᱱᱩᱠᱩ ᱨᱤᱯᱞᱟᱭ ᱮᱢᱟ ᱠᱚ ᱞᱟᱹᱜᱤᱫ ᱛᱮ ᱱᱤᱭᱟᱹ ᱠᱚᱢᱮᱱᱴ ᱨᱮ ᱞᱮᱠᱟᱛᱮ ᱩᱱᱠᱩ ᱡᱚᱵᱟᱵ ᱤᱧ ᱮᱢ ᱨᱩᱣᱟᱹᱲ ᱟᱠᱚᱣᱟ᱾ ᱛᱚ ᱚᱱᱟ ᱵᱷᱤᱰᱤᱭᱳ ᱨᱮ ᱢᱟᱱᱮ ᱟᱹᱰᱤ ᱦᱚᱲ ᱜᱮᱠᱚ ᱠᱚᱢᱮᱱᱴ ᱠᱟᱫᱟ, ᱟᱨ ᱚᱱᱟ ᱠᱚᱢᱮᱱᱴ ᱱᱚᱝᱠᱟ ᱠᱚ ᱠᱚᱢᱮᱱᱴ ᱠᱟᱫᱟ, ᱟᱫᱚ ᱚᱱᱟᱜᱮ ᱟᱯᱮ ᱴᱷᱮᱱ ᱤᱧ ᱱᱮᱦᱚᱨᱚᱜ ᱠᱟᱱᱟ, ᱡᱟᱛᱮ ᱱᱤᱭᱟᱹ ᱵᱷᱤᱰᱤᱭᱳ ᱨᱮ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱥᱚᱨᱦᱟᱭ ᱫᱚ ᱢᱟᱨᱟᱝ ᱫᱤᱱ ᱥᱟᱶᱛᱮ ᱪᱮᱫᱟᱜ ᱟᱨ ᱪᱮᱫ ᱤᱭᱟᱹᱛᱮ ᱱᱚᱝᱠᱟ ᱫᱚ ᱢᱟᱱᱟᱜ ᱠᱟᱱᱟ? ᱥᱚᱨᱦᱟᱭ ᱫᱚ ᱢᱟᱨᱟᱝ ᱫᱤᱱ ᱥᱟᱶ ᱛᱮᱫᱚ ᱪᱮᱫᱟᱜ ᱟᱨ ᱪᱮᱫ ᱤᱭᱟᱹᱛᱮ ᱡᱤᱥᱩ ᱠᱷᱨᱤᱥᱴᱟᱜ ᱡᱟᱱᱟᱢ ᱫᱤᱱ ᱥᱟᱶ ᱨᱮ ᱪᱮᱫᱟᱜ ᱥᱚᱨᱦᱟᱭ ᱫᱚ? ᱛᱚ ᱱᱚᱣᱟ ᱜᱮ ᱟᱵᱚ ᱵᱚᱱ ᱪᱮᱫᱟ ᱛᱮᱦᱮᱧ ᱫᱚ᱾ ᱟᱨ ᱥᱟᱶ ᱥᱟᱶᱛᱮ ᱱᱩᱠᱩ ᱠᱚ ᱠᱚᱢᱮᱱᱴ ᱟᱠᱟᱫ ᱚᱱᱟ ᱵᱷᱤᱰᱤᱭᱳ ᱨᱮ, ᱛᱚ ᱩᱱᱠᱩ ᱠᱚᱣᱟᱜ ᱠᱚᱢᱮᱱᱴ ᱵᱚᱱ ᱧᱮᱞᱟ ᱟᱨ ᱵᱚᱱ ᱨᱤᱯᱞᱟᱭ ᱨᱩᱣᱟᱹᱲ ᱠᱚᱣᱟ᱾ ᱟᱫᱚ ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱟᱲᱟᱝ ᱨᱮ ᱟᱵᱚ ᱫᱚ ᱱᱚᱣᱟ ᱜᱮᱵᱚᱱ ᱧᱮᱞ ᱞᱟᱦᱟᱭᱟ, ᱚᱠᱚᱭ ᱫᱚᱠᱚ ᱠᱚᱢᱮᱱᱴ ᱟᱠᱟᱫ ᱩᱱᱠᱩ ᱨᱤᱯᱞᱟᱭ ᱵᱚᱱ ᱮᱢ ᱞᱟᱦᱟ ᱟᱠᱚᱣᱟ᱾ ᱟᱨ ᱤᱱᱟᱹ ᱛᱟᱭᱱᱚᱢ ᱨᱮ ᱦᱟᱸᱜ ᱱᱩᱠᱩ ᱨᱤᱯᱞᱟᱭ ᱮᱢ ᱛᱟᱭᱱᱚᱢ ᱨᱮ ᱦᱟᱸᱜ ᱥᱚᱨᱦᱟᱭ ᱫᱚ ᱪᱮᱫ ᱤᱭᱟᱹᱛᱮ ᱢᱟᱨᱟᱝ ᱫᱤᱱ ᱨᱮ ᱢᱟᱱᱟᱜ ᱠᱟᱱᱟ, ᱡᱤᱥᱩ ᱠᱷᱨᱤᱥᱴᱟᱜ ᱡᱟᱱᱟᱢ ᱫᱤᱱ ᱨᱮ ᱪᱮᱫᱟᱜ ᱥᱚᱨᱦᱟᱭ ᱫᱚ ᱢᱟᱱᱟᱜ ᱠᱟᱱᱟ ᱥᱮ ᱥᱚᱨᱦᱟᱭ ᱫᱚ ᱠᱟᱞᱪᱟᱨᱚᱜ ᱠᱟᱱᱟ, ᱛᱚ ᱱᱚᱣᱟ ᱵᱚᱱ ᱪᱮᱫᱟ᱾ ᱟᱫᱚ ᱫᱮᱞᱟ ᱛᱚᱵᱮ ᱩᱱᱠᱩᱣᱟᱜ ᱠᱚᱢᱮᱱᱴ ᱵᱚᱱ ᱧᱮᱞ ᱠᱟᱜ ᱞᱮᱜᱮ ᱟᱨ ᱤᱱᱟᱹ ᱛᱟᱭᱱᱚᱢ ᱛᱟᱭᱱᱚᱢ ᱛᱮ ᱩᱱᱠᱩ ᱨᱤᱯᱞᱟᱭ ᱵᱚᱱ ᱮᱢ ᱤᱫᱤ ᱛᱚᱨᱟ ᱠᱚᱣᱟ᱾ ᱢᱟᱨᱠᱩᱥ ᱵᱟᱥᱠᱮ ᱠᱚᱢᱮᱱᱴ ᱠᱟᱫᱟ, "ᱡᱚᱛᱚ ᱮᱱᱮᱡ ᱠᱚᱫᱚ ᱜᱮ ᱠᱚᱭᱚᱜ ᱟᱠᱟᱫ ᱵᱚᱛᱚᱨ ᱜᱮ᱾" ᱛᱚ ᱱᱩᱭ ᱫᱚ ᱡᱟᱹᱱᱤᱡ ᱦᱩᱫᱤᱥᱚᱜ ᱠᱟᱱᱟ ᱱᱩᱠᱩ ᱠᱚ ᱠᱚᱭᱚᱜ ᱵᱟᱲᱟ ᱟᱠᱟᱫ ᱫᱚ ᱵᱚᱛᱚᱨ ᱜᱮᱠᱚ ᱠᱚᱭᱚᱜ ᱵᱟᱲᱟ ᱟᱠᱟᱫᱟ᱾ ᱟᱫᱚ ᱟᱢ ᱢᱟᱨᱠᱩᱥ ᱵᱟᱥᱠᱮ, ᱤᱧ ᱟᱢᱤᱧ ᱨᱤᱯᱞᱟᱭᱟᱢ ᱠᱟᱱᱟ, ᱱᱩᱠᱩ ᱫᱚ ᱵᱚᱛᱚᱨ ᱛᱮᱫᱚ ᱵᱟᱠᱚ ᱠᱚᱭᱚᱜ ᱟᱠᱟᱫᱟ, ᱱᱚᱣᱟ ᱫᱚ ᱜᱨᱩᱯ ᱯᱷᱳᱴᱳ ᱠᱟᱱᱟ᱾ ᱜᱨᱩᱯ ᱯᱷᱳᱴᱳ, ᱱᱚᱣᱟ ᱫᱚ ᱛᱷᱟᱢᱵᱱᱮᱞ ᱨᱮᱠᱚ ᱮᱰ ᱟᱠᱟᱫᱟ, ᱵᱩᱡᱷᱟᱹᱣ? ᱡᱟᱵᱚᱱ ᱢᱩᱨᱢᱩᱭ ᱠᱚᱢᱮᱱᱴ ᱟᱠᱟᱫᱟ, "ᱥᱟᱱᱛᱟᱞ ᱥᱚᱢᱟᱡᱽ ᱰᱟᱢᱟᱰᱚᱞ᱾" ᱛᱚ ᱡᱟᱯᱚᱱ ᱢᱩᱨᱢᱩ, ᱪᱮᱫ ᱞᱮᱠᱟᱛᱮ ᱥᱟᱱᱛᱟᱲ ᱥᱚᱢᱟᱡᱽ ᱰᱟᱢᱟᱰᱚᱞᱚᱜ ᱠᱟᱱᱟ? ᱤᱧᱟᱹᱜ ᱦᱩᱫᱤᱥ ᱨᱮ ᱞᱮᱠᱟᱛᱮ ᱢᱟ ᱥᱟᱱᱛᱟᱲ ᱥᱚᱢᱟᱡᱽ ᱢᱟ ᱵᱟᱝ ᱰᱟᱢᱟᱰᱚᱞ ᱠᱟᱱᱟ ᱥᱮ ᱵᱟᱝ ᱪᱤᱠᱟᱹᱣ ᱠᱟᱱᱟ᱾ ᱟᱢ ᱫᱚ ᱚᱠᱟ ᱞᱮᱠᱟᱛᱮᱢ ᱨᱚᱲ ᱫᱟᱲᱮᱭᱟᱜ ᱠᱟᱱᱟ ᱱᱚᱣᱟ ᱠᱚ ᱠᱟᱛᱷᱟ ᱫᱚ? ᱠᱟᱴ ᱵᱮᱵᱤ ᱯᱷᱟᱱᱤ ᱱᱩᱭ ᱠᱚᱢᱮᱱᱴ ᱟᱠᱟᱫᱟ, ᱱᱩᱠᱩ ᱱᱚᱝᱠᱟᱱ ᱦᱚᱲ ᱧᱮᱞ ᱠᱚᱯᱮ, ᱱᱤᱡᱮᱨᱟᱜ ᱫᱷᱚᱨᱚᱢ ᱵᱚᱫᱚᱞ ᱠᱟᱛᱮ ᱤᱝᱨᱮᱡᱽ ᱠᱚ ᱞᱮᱠᱟ ᱵᱟᱦᱟᱱᱟ ᱠᱚ ᱢᱟᱨᱟᱣ ᱟᱫᱮ᱾ ᱛᱚ ᱱᱩᱭ ᱪᱮᱫ ᱤᱭᱟᱹᱛᱮ ᱵᱟ ᱱᱚᱝᱠᱟ ᱢᱟᱭ ᱠᱚᱢᱮᱱᱴ ᱟᱠᱟᱫᱟᱭ, ᱢᱮᱱᱠᱷᱟᱱ ᱤᱧᱟᱹᱜ ᱦᱩᱫᱤᱥ ᱨᱮ ᱞᱮᱠᱟ ᱛᱮᱫᱚ ᱱᱚᱝᱠᱟ ᱫᱚ ᱠᱚᱢᱮᱱᱴ ᱨᱮᱭᱟᱜ ᱡᱟᱹᱨᱩᱲ ᱵᱟᱝ ᱛᱟᱦᱮᱸ ᱠᱟᱱᱟ᱾ ᱪᱮᱫᱟᱜ ᱡᱮ ᱱᱤᱡᱮᱨᱟᱜ ᱫᱷᱚᱨᱚᱢ ᱫᱚ ᱚᱠᱟᱴᱟᱜ ᱠᱟᱱᱟ? ᱛᱚ ᱱᱤᱡᱮᱨᱟᱜ ᱫᱷᱚᱨᱚᱢ ᱵᱟᱵᱚᱫ ᱟᱢ ᱪᱤᱱᱛᱟᱹ ᱞᱟᱦᱟᱭ ᱢᱮ, ᱚᱠᱟᱴᱟᱜ ᱠᱟᱱᱟ? ᱛᱚ ᱱᱤᱡᱮᱨᱟᱜ ᱫᱷᱚᱨᱚᱢ ᱵᱟᱵᱚᱫ ᱨᱮ ᱟᱢ ᱢᱮᱱᱮᱫ ᱠᱟᱱ ᱠᱷᱟᱡ, ᱛᱚ ᱱᱚᱣᱟ ᱫᱷᱟᱹᱨᱛᱤ ᱨᱮ ᱟᱢ ᱫᱚ ᱪᱮᱫᱟᱜ ᱮᱢ ᱞᱮᱵᱮᱫ ᱠᱟᱫᱟ? ᱱᱚᱣᱟ ᱫᱷᱟᱹᱨᱛᱤ ᱫᱚ ᱚᱠᱚᱭᱟᱜ ᱠᱟᱱᱟ? ᱥᱮ ᱦᱩᱲᱩ ᱪᱟᱣᱞᱮ, ᱠᱷᱮᱛ ᱡᱩᱢᱤ ᱡᱟᱭᱜᱟ, ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱠᱚ, ᱥᱮ ᱟᱢ ᱦᱚᱸ, ᱟᱨ ᱱᱚᱣᱟ ᱫᱷᱩᱲᱤ ᱫᱷᱟᱹᱨᱛᱤᱢ ᱞᱮᱵᱮᱫ ᱟᱠᱟᱫ, ᱚᱠᱚᱭ ᱨᱮᱱ ᱠᱟᱱᱟᱢ ᱟᱢ? ᱟᱨ ᱚᱠᱚᱭᱟᱜ ᱮᱢ ᱡᱚᱢ ᱮᱫᱟ? ᱟᱨ ᱚᱠᱚᱭᱟᱜ ᱨᱮ ᱟᱢ ᱫᱚᱢ ᱞᱮᱵᱮᱫ ᱠᱟᱱᱟ? ᱥᱮ ᱚᱠᱚᱭᱟᱜ ᱥᱤᱨᱡᱚᱱ ᱨᱮ ᱟᱢ ᱫᱚ ᱢᱮᱱᱟᱢᱟ? ᱛᱚ ᱱᱚᱣᱟ ᱨᱮ ᱟᱢ ᱪᱤᱱᱛᱟᱹ ᱞᱟᱦᱟᱭ ᱢᱮ, ᱟᱨ ᱤᱱᱟᱹ ᱛᱟᱭᱱᱚᱢ ᱦᱟᱸᱜ ᱠᱚᱢᱮᱱᱴᱟ ᱡᱮ ᱱᱤᱡᱮᱨᱟᱜ ᱫᱷᱚᱨᱚᱢ, ᱱᱤᱡᱮᱨᱟᱜ ᱫᱷᱚᱨᱚᱢ᱾ ᱟᱨ ᱵᱟᱦᱟᱱᱟ ᱫᱚ ᱵᱟᱞᱮ ᱞᱟᱜᱟᱣ ᱠᱟᱫᱟ, ᱢᱮᱱᱠᱷᱟᱱ ᱵᱟᱦᱟᱱᱟ ᱫᱚ ᱟᱯᱮ ᱞᱮᱠᱟᱱ ᱦᱚᱲ, ᱟᱢ ᱞᱮᱠᱟᱱ ᱦᱚᱲ ᱜᱮ ᱵᱟᱦᱟᱱᱟ ᱫᱚᱠᱚ ᱞᱟᱜᱟᱣ ᱮᱫᱟ᱾ ᱦᱟᱱᱟ ᱱᱚᱣᱟ ᱠᱟᱛᱷᱟ ᱟᱹᱜᱩ ᱠᱟᱛᱮ, ᱢᱮᱱᱠᱷᱟᱱ ᱚᱠᱟᱴᱟᱜ ᱥᱟᱹᱵᱩᱛ ᱜᱮ ᱵᱟᱹᱱᱩᱜᱼᱟ, ᱚᱠᱟᱴᱟᱜ ᱥᱟᱹᱵᱩᱛ ᱜᱮ ᱵᱟᱹᱱᱩᱜᱼᱟ᱾ ᱚᱠᱟᱴᱟᱜ ᱥᱟᱹᱵᱩᱛ ᱢᱮᱱᱟᱜᱼᱟ? ᱚᱠᱟᱴᱟᱜ ᱦᱚᱸ ᱵᱟᱹᱱᱩᱜᱼᱟ᱾ ᱡᱩᱫᱤ ᱥᱟᱹᱵᱩᱛ ᱢᱮᱱᱟᱜ ᱠᱷᱟᱡ, ᱫᱮᱱ ᱫᱮᱠᱷᱟᱣ ᱢᱮᱥᱮ᱾ ᱡᱩᱫᱤ ᱟᱞᱮ ᱵᱟᱦᱟᱱᱟ ᱞᱮ ᱞᱟᱜᱟᱣᱮᱫ ᱠᱟᱱ ᱠᱷᱟᱡ ᱫᱚ, ᱟᱞᱮᱭᱟᱜ ᱵᱟᱦᱟᱱᱟ ᱫᱚ ᱵᱟᱝ, ᱢᱮᱱᱠᱷᱟᱱ ᱟᱢᱟᱜ ᱵᱟᱦᱟᱱᱟ᱾ ᱢᱟᱱᱮ ᱟᱢ ᱪᱮᱫ ᱞᱮᱠᱟᱛᱮ ᱱᱚᱣᱟᱢ ᱨᱚᱲᱮᱫ ᱠᱟᱱᱟ, ᱱᱚᱣᱟ ᱫᱚ ᱟᱢᱜᱮᱢ ᱵᱟᱰᱟᱭᱟ᱾ ᱢᱮᱱᱠᱷᱟᱱ ᱟᱞᱮ ᱪᱮᱫ ᱞᱮᱠᱟᱛᱮᱞᱮ ᱵᱟᱦᱟᱱᱟᱭᱮᱫ ᱠᱟᱱᱟ, ᱚᱱᱟ ᱨᱮᱭᱟᱜ ᱯᱨᱚᱢᱟᱱ ᱟᱨ ᱚᱱᱟ ᱨᱮᱭᱟᱜ ᱥᱟᱹᱵᱩᱛ ᱫᱮᱱ᱾ ᱯᱷᱤᱞᱤᱥᱟᱱ ᱴᱩᱰᱩ, ᱯᱷᱤᱞᱤᱥᱟᱱ ᱴᱩᱰᱩᱭ ᱠᱚᱢᱮᱱᱴ ᱟᱠᱟᱫᱟ, ᱴᱩᱠᱩᱡ ᱦᱟᱺᱰᱤ ᱡᱟᱹᱨᱩᱲᱟ ᱥᱚᱨᱦᱟᱭ ᱨᱮᱫᱚ, ᱪᱟᱭ ᱫᱚ ᱵᱟᱝ᱾ ᱛᱚ ᱯᱷᱤᱞᱤᱥᱟᱱ ᱴᱩᱰᱩ, ᱟᱢ ᱦᱚᱸ ᱟᱸᱡᱚᱢ ᱢᱮ ᱱᱚᱛᱮ᱾ ᱛᱚ ᱴᱩᱠᱩᱡ ᱦᱟᱺᱰᱤ ᱫᱚ ᱚᱠᱚᱭ ᱠᱚᱣᱟᱜ ᱠᱟᱱᱟ, ᱚᱠᱚᱭ ᱠᱚᱣᱟᱜ ᱫᱚ ᱵᱟᱝ ᱠᱟᱱᱟ, ᱚᱱᱟ ᱫᱚ ᱟᱞᱮ ᱥᱮᱫ ᱫᱚ ᱟᱞᱚᱢ ᱪᱟᱯᱟᱫᱟ᱾ ᱢᱮᱱᱠᱷᱟᱱ ᱟᱯᱮᱨᱮᱱ ᱦᱚᱲ ᱵᱩᱡᱷᱟᱹᱣ ᱟᱠᱚ ᱢᱮ, ᱢᱮᱱᱠᱷᱟᱱ ᱟᱞᱮ ᱫᱚ ᱴᱩᱠᱩᱡ ᱦᱟᱺᱰᱤ ᱨᱮᱱ ᱫᱚᱞᱮ ᱵᱟᱝ ᱠᱟᱱᱟ, ᱞᱟᱹᱭ ᱠᱟᱛᱮ ᱜᱮ᱾ ᱴᱩᱠᱩᱡ ᱦᱟᱺᱰᱤ ᱫᱚ ᱟᱯᱮᱨᱮᱱ ᱠᱟᱱᱟ ᱠᱚ, ᱚᱱᱟᱛᱮ ᱟᱯᱮᱨᱮᱱ ᱦᱚᱲ ᱵᱩᱡᱷᱟᱹᱣ ᱟᱠᱚ ᱢᱮ᱾ ᱟᱞᱮ ᱫᱚ ᱪᱟ ᱯᱟᱹᱱᱤ, ᱚᱠᱟᱴᱟᱜ ᱫᱚ ᱟᱞᱮ ᱫᱚ ᱪᱟ ᱯᱟᱹᱱᱤ ᱞᱮ ᱵᱮᱵᱚᱦᱟᱨᱟ, ᱚᱱᱟᱜᱮ ᱨᱚᱲ ᱢᱮ᱾ ᱴᱩᱠᱩᱡ ᱦᱟᱺᱰᱤ ᱫᱚ ᱨᱚᱝ ᱜᱮᱭᱟ, ᱪᱟ ᱯᱟᱹᱱᱤ ᱠᱟᱨᱮᱴ ᱜᱮᱭᱟ᱾ ᱛᱚ ᱴᱩᱠᱩᱡ ᱦᱟᱺᱰᱤ ᱵᱟᱵᱚᱫ ᱨᱮᱭᱟᱜ ᱫᱚ ᱡᱤᱥᱩ ᱢᱟᱹᱥᱤ ᱱᱚᱣᱟ ᱫᱚᱭ ᱱᱤᱥᱮᱫ ᱠᱟᱫᱟᱭ, ᱢᱟᱱᱮ ᱱᱚᱣᱟ ᱫᱚ ᱵᱟᱝ ᱮᱞᱟᱣᱼᱟ᱾ ᱪᱮᱫᱟᱜ ᱡᱮ ᱵᱟᱭᱵᱮᱞ ᱨᱮ ᱚᱞ ᱢᱮᱱᱟᱜᱼᱟ, ᱡᱟᱦᱟᱸᱭ ᱦᱟᱺᱰᱤ ᱧᱩᱭᱮᱫ ᱠᱟᱱ ᱩᱱᱤ ᱦᱚᱲ ᱫᱚ ᱥᱮᱨᱢᱟ ᱨᱟᱡᱽᱡᱚᱥᱴᱤ ᱨᱮᱫᱚ ᱵᱟᱭ ᱵᱚᱞᱚ ᱫᱟᱲᱮᱭᱟᱜᱼᱟ᱾ ᱟᱫᱚ ᱚᱠᱚᱭ ᱠᱚ ᱵᱟᱲᱟᱭᱟ ᱩᱱᱠᱩ ᱦᱚᱲ ᱫᱚ ᱟᱞᱚᱢ ᱢᱮᱛᱟ ᱠᱚᱣᱟ, ᱚᱠᱚᱭ ᱵᱟᱠᱚ ᱵᱟᱲᱟᱭᱟ ᱩᱱᱠᱩ ᱦᱚᱲ ᱵᱩᱡᱷᱟᱹᱣ ᱟᱠᱚ ᱢᱮ᱾ ᱦᱳᱭ, ᱯᱷᱟᱹᱜᱩᱨᱟᱢ ᱦᱮᱢᱵᱨᱚᱢ, ᱯᱷᱟᱹᱜᱩᱨᱟᱢ ᱦᱮᱢᱵᱨᱚᱢ, ᱱᱩᱭ ᱫᱚᱭ ᱠᱚᱢᱮᱱᱴ ᱟᱠᱟᱫᱟ, ᱫᱷᱚᱨᱚᱢ ᱮᱢ ᱵᱚᱫᱚᱞ ᱠᱷᱟᱱ ᱟᱢᱟᱜ ᱨᱚᱲ, ᱮᱱᱮᱡ, ᱥᱮᱨᱮᱧ, ᱨᱩ, ᱨᱟᱦᱟ, ᱦᱚᱨᱚᱜ ᱵᱟᱸᱫᱮ ᱡᱚᱛᱚᱣᱟᱜ ᱵᱚᱫᱚᱞ ᱟᱱᱟᱜ ᱜᱮᱠᱚ ᱢᱮᱛᱟᱢᱟ᱾ ᱟᱞᱟ ᱫᱷᱚᱨᱚᱢ ᱯᱟᱫᱟᱠᱤᱭᱟᱹ, ᱟᱨ ᱵᱟᱝᱠᱷᱟᱱ ᱥᱟᱱᱛᱟᱞ ᱥᱚᱢᱟᱡᱽ ᱮᱢ ᱵᱚᱫᱱᱟᱢ ᱟᱫᱟ᱾ ᱢᱮᱱᱛᱮ ᱠᱚ ᱢᱮᱛᱟᱢᱟ, ᱥᱟᱹᱦᱤ ᱥᱮ ᱜᱟᱞᱟᱛ? ᱛᱚ ᱟᱢ ᱚᱠᱟᱢ ᱠᱚᱢᱮᱱᱴ ᱠᱟᱫᱟ, ᱟᱢᱟᱜ ᱵᱩᱡᱽ ᱨᱮ ᱞᱮᱠᱟ ᱛᱮᱫᱚ ᱴᱷᱤᱠ ᱜᱮᱢ ᱠᱚᱢᱮᱱᱴ ᱠᱟᱫᱟ, ᱢᱮᱱᱠᱷᱟᱱ ᱟᱢ ᱱᱚᱰᱮ ᱢᱩᱪᱟᱹᱫ ᱨᱮᱢ ᱨᱚᱲ ᱠᱟᱫᱟ ᱥᱟᱹᱦᱤ ᱥᱮ ᱜᱟᱞᱟᱛ᱾ ᱛᱚ ᱱᱚᱣᱟ ᱫᱚ ᱜᱟᱞᱟᱛ ᱜᱮᱛᱟᱢᱟ, ᱪᱮᱫᱟᱜ ᱡᱮ ᱟᱢ ᱚᱠᱟᱢ ᱨᱚᱲᱮᱫ ᱠᱟᱱ ᱱᱚᱣᱟ ᱫᱚ ᱜᱟᱞᱟᱛ ᱜᱮᱭᱟ᱾ ᱟᱨ ᱚᱱᱟ ᱫᱚ ᱪᱮᱫ ᱞᱮᱠᱟᱛᱮ? ᱨᱚᱲ, ᱮᱱᱮᱡ, ᱞᱟᱸᱫᱟ, ᱨᱩ, ᱵᱟᱡᱽᱱᱟ ᱟᱨ ᱥᱮ ᱮᱢᱟᱱ ᱛᱮᱭᱟᱜ ᱠᱚ᱾ ᱛᱚ ᱱᱚᱣᱟ ᱫᱚ ᱪᱮᱫ ᱞᱮᱠᱟᱛᱮ ᱜᱟᱞᱟᱛ ᱜᱮᱭᱟ? ᱞᱟᱦᱟ ᱫᱚ ᱚᱠᱟᱴᱟᱜ ᱵᱷᱟᱥᱟ, ᱚᱠᱟᱴᱟᱜ ᱯᱟᱹᱨᱥᱤ ᱛᱟᱦᱮᱸ ᱠᱟᱱᱟ, ᱚᱠᱟᱴᱟᱜ ᱡᱟᱹᱛᱤ ᱛᱟᱦᱮᱸ ᱠᱟᱱᱟ, ᱱᱚᱣᱟ ᱫᱚ ᱟᱢ ᱦᱚᱸ ᱵᱟᱢ ᱯᱨᱚᱢᱟᱱ ᱫᱟᱲᱮᱭᱟᱜᱼᱟ᱾ ᱟᱨ ᱤᱧ ᱯᱨᱚᱢᱟᱱ ᱠᱟᱛᱮᱧ ᱫᱮᱠᱷᱟᱣ ᱫᱟᱲᱮᱭᱟᱢᱟ, ᱞᱟᱦᱟ ᱫᱚ ᱚᱠᱟᱴᱟᱜ ᱵᱷᱟᱥᱟ, ᱚᱠᱟᱴᱟᱜ ᱯᱟᱹᱨᱥᱤ ᱥᱮ ᱚᱠᱟᱴᱟᱜ ᱡᱟᱹᱛᱤ ᱛᱟᱦᱮᱸ ᱠᱟᱱᱟ ᱯᱨᱚᱛᱷᱚᱢ᱾ ᱟᱨ ᱚᱱᱟ ᱫᱚ ᱪᱮᱫ ᱞᱮᱠᱟᱛᱮ ᱵᱟᱭᱵᱮᱞ ᱨᱮ ᱤᱧᱤᱧ ᱯᱨᱚᱢᱟᱱ ᱫᱟᱲᱮᱭᱟᱢᱟ, ᱚᱠᱟ ᱴᱷᱮᱡ ᱚᱞ ᱠᱟᱱᱟ ᱟᱨ ᱚᱠᱟ ᱴᱷᱮᱡ ᱫᱚ ᱵᱟᱝ ᱚᱞ ᱠᱟᱱᱟ᱾ ᱛᱚ ᱢᱩᱪᱟᱹᱫ ᱨᱮ ᱨᱩ, ᱵᱟᱡᱽᱱᱟ ᱥᱮ ᱨᱚᱲ ᱞᱟᱸᱫᱟ, ᱱᱚᱣᱟ ᱦᱚᱸ ᱡᱚᱛᱚ ᱜᱮ ᱚᱞ ᱢᱮᱱᱟᱜᱼᱟ ᱵᱟᱭᱵᱮᱞ ᱨᱮ᱾ ᱡᱩᱫᱤ ᱵᱟᱢ ᱯᱟᱹᱛᱭᱟᱹᱣ ᱠᱟᱱᱟ, ᱤᱧ ᱩᱰᱩᱠ ᱫᱟᱲᱮᱭᱟᱢᱟᱹᱧ ᱵᱟᱭᱵᱮᱞ ᱨᱮ ᱚᱠᱟ ᱴᱷᱮᱡ ᱚᱞ ᱢᱮᱱᱟᱜᱼᱟ, ᱚᱠᱟ ᱴᱷᱮᱡ ᱵᱟᱹᱱᱩᱜᱼᱟ, ᱱᱚᱣᱟ ᱨᱮ ᱤᱧ ᱟᱢᱤᱧ ᱠᱞᱤᱭᱟᱨ ᱫᱟᱲᱮᱭᱟᱢᱟ᱾ ᱛᱚ ᱵᱩᱡᱽ ᱠᱮᱫᱟᱢ? ᱟᱨ ᱡᱩᱫᱤ ᱢᱮᱱᱮᱫ ᱠᱟᱱ ᱠᱷᱟᱡ ᱛᱮ ᱟᱹᱜᱩᱭ ᱢᱮ, ᱛᱚ ᱚᱱᱟ ᱫᱚ ᱤᱧᱤᱧ ᱥᱟᱯᱲᱟᱣᱟ᱾ ᱮᱱᱦᱚᱸᱧ ᱞᱟᱹᱭ ᱞᱟᱦᱟᱣᱟᱢ ᱠᱟᱱᱟ, ᱥᱤᱱᱟᱨ ᱫᱤᱥᱚᱢ ᱨᱮ ᱟᱵᱚ ᱫᱚᱵᱚᱱ ᱦᱟᱹᱴᱤᱧ ᱦᱚᱪᱚ ᱟᱠᱟᱱᱟ᱾ ᱪᱮᱫᱟᱜ ᱡᱮ ᱤᱥᱚᱨ ᱴᱷᱮᱡ ᱫᱮᱣᱟ ᱥᱮᱣᱟᱭ ᱞᱟᱹᱜᱤᱫ ᱛᱮ ᱢᱤᱫᱴᱮᱡ ᱥᱤᱲᱦᱤ ᱠᱚ ᱵᱮᱱᱟᱣ ᱨᱟᱠᱟᱵ ᱮᱫ ᱠᱟᱱ ᱛᱟᱦᱮᱸ ᱠᱟᱱᱟ ᱤᱥᱚᱨ ᱴᱷᱮᱡ᱾ ᱢᱮᱱᱠᱷᱟᱱ ᱚᱱᱟ ᱠᱚ ᱧᱮᱞᱛᱮ ᱤᱥᱚᱨ ᱵᱟᱵᱟ ᱫᱚ ᱩᱱᱠᱩᱣᱟᱜ ᱥᱟᱱᱟᱢ ᱯᱟᱹᱨᱥᱤ, ᱩᱱᱠᱩᱣᱟᱜ ᱵᱷᱟᱥᱟ, ᱩᱱᱠᱩᱣᱟᱜ ᱡᱟᱹᱛᱤ ᱜᱟᱲᱵᱟᱲ ᱪᱟᱵᱟ ᱠᱮᱫ ᱛᱟᱠᱚᱣᱟ, ᱜᱟᱲᱵᱟᱲᱟᱣ ᱪᱟᱵᱟ ᱠᱮᱫ ᱛᱟᱠᱚᱣᱟ᱾ ᱪᱮᱫᱟᱜ ᱡᱮ ᱟᱠᱚ ᱠᱚ ᱟᱹᱪᱩᱜ ᱠᱟᱱᱟ, ᱦᱟᱱᱟ ᱟᱹᱜᱩᱭ ᱢᱮ, ᱱᱚᱣᱟ ᱟᱹᱜᱩᱭ ᱢᱮ, ᱦᱟᱱᱟ ᱟᱹᱜᱩᱭ ᱢᱮ, ᱱᱚᱣᱟ ᱟᱹᱜᱩᱭ ᱢᱮ, ᱢᱮᱱᱠᱷᱟᱱ ᱵᱟᱠᱚ ᱵᱩᱡᱷᱟᱹᱣ ᱫᱟᱲᱮᱭᱟᱜ ᱠᱟᱱᱟ, ᱪᱮᱫ ᱵᱟᱭ ᱢᱤᱛᱟᱹᱧ ᱠᱟᱱ, ᱪᱮᱫ ᱫᱚ ᱵᱟᱭ ᱢᱤᱛᱟᱹᱧ ᱠᱟᱱ᱾ ᱢᱮᱱᱠᱷᱟᱱ ᱩᱱ ᱨᱮᱜᱮ ᱡᱚᱛᱚ ᱯᱟᱹᱨᱥᱤ, ᱚᱠᱟᱴᱟᱜ ᱢᱤᱫ ᱯᱟᱹᱨᱥᱤ ᱛᱟᱦᱮᱸ ᱠᱟᱱ, ᱢᱤᱫ ᱡᱟᱹᱛᱤ ᱛᱟᱦᱮᱸ ᱠᱟᱱ, ᱡᱚᱛᱚ ᱤᱥᱚᱨ ᱵᱟᱵᱟ ᱜᱮ ᱜᱟᱲᱵᱟᱲᱟᱣ ᱪᱟᱵᱟ ᱠᱮᱫ ᱛᱟᱵᱚᱱᱟ᱾ ᱪᱮᱫᱟᱜ ᱡᱮ ᱟᱨ ᱵᱟᱝᱠᱷᱟᱡ ᱢᱟ ᱩᱱᱤ ᱤᱥᱚᱨ ᱵᱟᱵᱟ ᱴᱷᱮᱡ ᱥᱩᱨ ᱠᱟᱛᱮ ᱩᱱᱠᱩ ᱠᱚ ᱫᱮᱣᱟ ᱥᱮᱣᱟᱭ ᱠᱟᱱ, ᱟᱨ ᱪᱮᱫ ᱛᱮᱦᱚᱸ ᱵᱟᱠᱚ ᱴᱟᱱᱴᱟᱜᱼᱟ ᱚᱱᱟ ᱠᱷᱟᱹᱛᱤᱨ ᱛᱮ᱾ ᱛᱚ ᱩᱱ ᱠᱷᱚᱡ ᱜᱮ ᱟᱵᱚᱣᱟᱜ ᱵᱷᱟᱥᱟ, ᱟᱵᱚᱣᱟᱜ ᱡᱟᱹᱛᱤ, ᱟᱵᱚᱣᱟᱜ ᱨᱚᱲ ᱞᱟᱸᱫᱟ, ᱮᱱᱮᱡ ᱥᱮᱨᱮᱧ, ᱨᱩ ᱵᱟᱡᱽᱱᱟ ᱠᱚ ᱡᱚᱛᱚ ᱦᱟᱹᱴᱤᱧ ᱟᱠᱟᱱᱟ, ᱚᱸᱰᱮ ᱠᱷᱚᱡ ᱜᱮ ᱦᱮᱡ ᱟᱠᱟᱱᱟ᱾ ᱛᱚ ᱡᱩᱫᱤ ᱱᱚᱣᱟ ᱨᱮ ᱵᱟᱢ ᱯᱟᱹᱛᱭᱟᱹᱣ ᱠᱟᱱᱟ, ᱛᱚᱵᱮ ᱦᱤᱡᱩᱜ ᱠᱟᱱ ᱫᱟᱨᱟᱭ ᱵᱷᱤᱰᱤᱭᱳ ᱨᱮ ᱟᱢ ᱞᱟᱹᱜᱤᱫ ᱮᱠᱥᱴᱨᱟ ᱵᱷᱤᱰᱤᱭᱳᱧ ᱟᱹᱜᱩᱭᱟ ᱟᱨᱤᱧ ᱞᱟᱹᱭ ᱫᱟᱲᱮᱭᱟᱢᱟ ᱵᱟᱭᱵᱮᱞ ᱠᱷᱚᱡ ᱚᱠᱟᱨᱮ ᱥᱮ ᱚᱠᱟᱨᱮ ᱚᱞ ᱢᱮᱱᱟᱜᱼᱟ ᱢᱮᱱᱛᱮ᱾ ᱛᱚ ᱠᱞᱤᱭᱟᱨᱟᱜ ᱢᱤᱭᱟᱹᱧ᱾ ᱦᱟᱸᱥᱫᱟ ᱠᱤᱥᱟᱹᱬ ᱩᱱᱤ ᱠᱚᱢᱮᱱᱴ ᱟᱠᱟᱫᱟ, ᱟᱯᱮ ᱞᱮᱠᱟᱱ ᱰᱩᱯᱞᱤᱠᱮᱴ ᱦᱚᱲ ᱜᱮ ᱥᱟᱱᱛᱟᱞ ᱯᱟᱨᱜᱟᱱᱟ ᱫᱚ ᱠᱩᱨᱩᱥ ᱯᱟᱨᱜᱟᱱᱟ ᱯᱮ ᱵᱮᱱᱟᱣ ᱮᱫᱟ, ᱵᱤᱫᱮᱥᱤ ᱫᱷᱚᱨᱚᱢ ᱯᱮ ᱟᱯᱱᱟᱨ ᱫᱟ, ᱥᱟᱱᱟᱢ ᱥᱟᱱᱛᱟᱞ ᱦᱟᱥᱟ ᱵᱷᱟᱥᱟ ᱥᱚᱝᱥᱠᱨᱤᱛᱤ ᱯᱮ ᱡᱚᱢ ᱪᱟᱵᱟᱭᱮᱫᱟ᱾ ᱛᱚ ᱟᱢ ᱦᱚᱸ ᱱᱚᱛᱮ ᱟᱸᱡᱚᱢ ᱢᱮ, ᱟᱢ ᱚᱠᱟᱴᱟᱜ ᱮᱢ ᱦᱩᱫᱤᱥ ᱟᱠᱟᱱ, ᱟᱢᱟᱜ ᱵᱩᱡᱽ ᱨᱮ ᱞᱮᱠᱟ ᱫᱚ ᱟᱹᱰᱤ ᱴᱷᱤᱠ ᱜᱮᱛᱟᱢᱟ, ᱢᱮᱱᱠᱷᱟᱱ ᱟᱢ ᱱᱚᱰᱮ ᱛᱷᱚᱲᱟ ᱜᱟᱱ ᱵᱟᱢ ᱵᱩᱡᱷᱟᱹᱣ ᱫᱟᱲᱮᱭᱟᱜ ᱠᱟᱱᱟ᱾ ᱟᱞᱮ ᱫᱚ ᱰᱩᱯᱞᱤᱠᱮᱴ ᱦᱚᱲ ᱫᱚᱞᱮ ᱵᱟᱝ ᱠᱟᱱᱟ, ᱞᱟᱹᱭ ᱠᱟᱛᱮ ᱜᱮ᱾ ᱰᱩᱯᱞᱤᱠᱮᱴ ᱟᱨ ᱚᱨᱤᱡᱤᱱᱟᱞ ᱵᱟᱵᱚᱫ ᱨᱮ ᱟᱢ ᱵᱟᱠᱷᱭᱟᱭ ᱢᱮᱥᱮ, ᱟᱞᱮ ᱫᱚ ᱪᱮᱫ ᱞᱮᱠᱟᱛᱮ ᱰᱩᱯᱞᱤᱠᱮᱴ ᱞᱮ ᱦᱩᱭᱩᱜ ᱠᱟᱱᱟ᱾ ᱟᱨ ᱡᱩᱫᱤ ᱞᱮ ᱦᱩᱭᱩᱜ ᱠᱟᱱ ᱠᱷᱟᱡ, ᱫᱮᱱ ᱚᱱᱟ ᱨᱮᱭᱟᱜ ᱯᱨᱚᱢᱟᱱ ᱟᱨ ᱚᱱᱟ ᱨᱮᱭᱟᱜ ᱥᱟᱹᱵᱩᱛ ᱟᱹᱜᱩᱭ ᱢᱮ᱾ ᱠᱳᱱᱳ ᱫᱤᱠᱠᱟᱛ ᱵᱟᱹᱱᱩᱜᱼᱟ, ᱦᱳᱭ, ᱴᱷᱤᱠ ᱜᱮᱭᱟ, ᱠᱳᱱᱳ ᱫᱤᱠᱠᱟᱛ ᱜᱮ ᱵᱟᱹᱱᱩᱜᱼᱟ᱾ ᱟᱢᱮᱢ ᱟᱹᱜᱩ ᱫᱟᱲᱮᱭᱟᱜᱼᱟ, ᱪᱮᱫ ᱦᱚᱸ ᱵᱟᱹᱱᱩᱜᱼᱟ, ᱟᱯᱚᱛᱛᱤ ᱜᱮ ᱵᱟᱹᱱᱩᱜᱼᱟ᱾ ᱛᱚ ᱟᱢ ᱱᱚᱣᱟ ᱢᱮᱱᱛᱮ ᱯᱨᱚᱢᱟᱱ ᱫᱟᱲᱮᱭᱟᱜᱼᱟ, ᱦᱟᱥᱟ, ᱵᱷᱟᱥᱟ, ᱥᱚᱝᱥᱠᱨᱤᱛᱤ ᱥᱮ ᱵᱤᱫᱮᱥᱤ ᱫᱷᱚᱨᱚᱢ ᱠᱟᱱᱟ ᱢᱮᱱᱛᱮ᱾ ᱡᱩᱫᱤ ᱵᱤᱫᱮᱥᱤ ᱫᱷᱚᱨᱚᱢ ᱠᱟᱱ ᱠᱷᱟᱡ, ᱛᱚ ᱥᱟᱨᱱᱟ ᱫᱷᱚᱨᱚᱢ ᱫᱚ ᱛᱤᱥ ᱠᱷᱚᱡ ᱢᱮᱱᱟᱜᱼᱟ, ᱚᱠᱟᱨᱮ ᱥᱤᱨᱡᱟᱹᱣ ᱟᱠᱟᱱᱟ ᱥᱮ ᱵᱮᱱᱟᱣ ᱟᱠᱟᱱᱟ, ᱚᱠᱟ ᱠᱷᱚᱡ ᱮᱛᱚᱦᱚᱵ ᱟᱠᱟᱱᱟ? ᱟᱪᱪᱷᱟ, ᱚᱱᱟ ᱨᱮᱱ ᱵᱮᱱᱟᱣᱤᱡ ᱥᱮ ᱚᱠᱚᱭ ᱫᱚ ᱟᱹᱭᱩᱨᱤᱡ ᱛᱟᱦᱮᱸ ᱠᱟᱱ, ᱩᱱᱤᱭᱟᱜ ᱴᱟᱭᱴᱮᱞ, ᱩᱱᱤᱭᱟᱜ ᱯᱟᱹᱨᱤᱥ ᱮᱢ ᱞᱟᱹᱭᱟ᱾ ᱟᱨ ᱛᱤᱱᱟᱹᱜ ᱡᱩᱜᱽ ᱠᱷᱚᱡ, ᱛᱤᱱᱟᱹᱜ ᱥᱟᱞ ᱠᱷᱚᱱ, ᱚᱱᱟ ᱫᱚ ᱟᱢᱮᱢ ᱯᱩᱨᱟᱹᱣᱮᱢ ᱩᱰᱩᱠᱟ᱾ ᱤᱱᱟᱹ ᱛᱟᱭᱱᱚᱢᱮᱢ ᱢᱮᱱᱟ, ᱟᱞᱮ ᱫᱚᱞᱮ ᱰᱩᱯᱞᱤᱠᱮᱴ ᱥᱟᱱᱛᱟᱞ ᱠᱟᱱᱟ ᱢᱮᱱᱛᱮ᱾ ᱢᱤᱫ ᱦᱚᱲᱮ ᱠᱚᱢᱮᱱᱴ ᱠᱟᱫᱟ, ᱯᱨᱚᱠᱟᱥ ᱢᱟᱨᱟᱱᱰᱤ᱾ ᱛᱚ ᱱᱩᱭ ᱠᱚᱢᱮᱱᱴ ᱠᱟᱫᱟ, ᱯᱷᱟᱞᱛᱩ ᱥᱟᱱᱛᱟᱞ ᱦᱟᱭ᱾ ᱛᱚ ᱯᱨᱚᱠᱟᱥ ᱢᱟᱨᱟᱱᱰᱤ, ᱛᱚ ᱟᱸᱡᱚᱢ ᱢᱮ, ᱡᱩᱫᱤ ᱟᱞᱮ ᱤᱥᱟᱹᱭ ᱦᱚᱲ ᱡᱩᱫᱤ ᱞᱮ ᱯᱷᱟᱞᱛᱩ ᱥᱟᱱᱛᱟᱞ ᱠᱟᱱ ᱠᱷᱟᱡ, ᱛᱚ ᱚᱨᱤᱡᱤᱱᱟᱞ ᱥᱟᱱᱛᱟᱞ ᱫᱚᱠᱚ ᱚᱠᱚᱭ ᱠᱟᱱᱟ? ᱚᱱᱟ ᱨᱮᱭᱟᱜ ᱯᱨᱚᱢᱟᱱ, ᱚᱱᱟ ᱨᱮᱭᱟᱜ ᱥᱟᱹᱵᱩᱛ ᱟᱹᱜᱩᱭ ᱢᱮ᱾ ᱟᱨ ᱡᱩᱫᱤ ᱚᱨᱤᱡᱤᱱᱟᱞ ᱥᱟᱱᱛᱟᱞ ᱡᱩᱫᱤ ᱞᱮ ᱟᱞᱮ ᱠᱟᱱ ᱠᱷᱟᱡ, ᱛᱚ ᱚᱱᱟ ᱨᱮᱭᱟᱜ ᱥᱟᱹᱵᱩᱛ ᱟᱹᱜᱩ ᱠᱟᱛᱮ ᱜᱮ ᱫᱮᱠᱷᱟᱣ ᱢᱮ ᱡᱮ ᱟᱞᱮ ᱫᱚ ᱪᱮᱫ ᱞᱮᱠᱟ ᱛᱮᱞᱮ ᱯᱷᱟᱞᱛᱩ ᱥᱟᱱᱛᱟᱞ ᱠᱟᱱᱟ ᱢᱮᱱᱛᱮ, ᱯᱩᱨᱟᱹ ᱯᱨᱚᱢᱟᱱ ᱠᱮ ᱥᱟᱛᱷ, ᱴᱷᱤᱠ ᱜᱮᱭᱟ? ᱢᱟᱱᱤᱥ ᱪᱚᱱᱫᱨᱟ ᱥᱚᱨᱮᱱ, ᱱᱩᱭ ᱠᱚᱢᱮᱱᱴ ᱟᱠᱟᱫᱟ, ᱚᱱᱞᱤ ᱥᱟᱨᱱᱟ ᱫᱷᱚᱨᱚᱢ, ᱚᱱᱞᱤ ᱥᱟᱨᱱᱟ ᱫᱷᱚᱨᱚᱢ᱾ ᱛᱚ ᱱᱩᱭ ᱤᱧᱤᱧ ᱱᱚᱣᱟ ᱜᱤᱧ ᱨᱤᱯᱞᱟᱭ ᱨᱩᱣᱟᱹᱲᱟᱭ ᱠᱟᱱᱟ, ᱥᱮ ᱟᱢ ᱡᱩᱫᱤ ᱱᱚᱣᱟ ᱨᱮ ᱢᱮᱱᱟᱢ ᱠᱷᱟᱡ, ᱛᱚ ᱫᱷᱮᱭᱟᱱ ᱠᱟᱛᱮ ᱟᱸᱡᱚᱢ ᱢᱮ᱾ ᱛᱚᱵᱮ ᱥᱟᱹᱨᱤ ᱫᱷᱚᱨᱚᱢ ᱟᱨ ᱵᱮᱫᱤᱱ ᱫᱷᱚᱨᱚᱢ, ᱦᱤᱱᱫᱩ ᱫᱷᱚᱨᱚᱢ, ᱥᱤᱠᱷ, ᱡᱮᱱ, ᱵᱩᱫᱽᱫᱷᱚ, ᱢᱩᱥᱞᱤᱢ, ᱛᱚ ᱱᱚᱣᱟ ᱫᱚ ᱛᱚᱵᱮ ᱟᱹᱣᱲᱤᱭᱟᱜ ᱜᱮᱭᱟ? ᱱᱚᱣᱟ ᱫᱚ ᱛᱚᱵᱮ ᱟᱹᱣᱲᱤᱭᱟᱜ ᱜᱮᱭᱟ? ᱡᱩᱫᱤ ᱢᱤᱫᱴᱮᱡ ᱜᱮ ᱠᱷᱟᱡ, ᱥᱟᱨᱱᱟ ᱫᱷᱚᱨᱚᱢ ᱢᱚᱛᱚᱭ ᱜᱮ ᱠᱷᱟᱡ, ᱛᱚᱵᱮ ᱥᱟᱨᱱᱟ ᱫᱷᱚᱨᱚᱢ ᱵᱟᱵᱚᱫ ᱨᱮᱭᱟᱜ ᱯᱩᱨᱟᱹ ᱯᱨᱚᱢᱟᱱ ᱠᱮ ᱥᱟᱛᱷ ᱟᱢ ᱫᱮᱠᱷᱟᱣ ᱢᱮ᱾ ᱡᱩᱫᱤ ᱢᱤᱫᱴᱮᱡ ᱜᱮ ᱠᱷᱟᱡ, ᱛᱤᱱᱟᱹᱜ ᱡᱩᱜᱽ ᱠᱷᱚᱡ, ᱛᱤᱱᱟᱹᱜ ᱥᱚᱱ ᱠᱷᱚᱡ, ᱚᱠᱟᱨᱮ, ᱚᱠᱟ ᱡᱟᱭᱜᱟ ᱨᱮ ᱮᱛᱚᱦᱚᱵ ᱞᱮᱱᱟ, ᱚᱠᱚᱭᱟᱜ ᱟᱹᱭᱩᱨ ᱛᱮ, ᱚᱱᱟ ᱟᱢ ᱯᱩᱨᱟᱹᱣᱮᱢ ᱯᱨᱚᱢᱟᱱᱟ᱾ ᱨᱚᱵᱤᱞᱟᱞ ᱢᱩᱨᱢᱩᱭ ᱠᱚᱢᱮᱱᱴ ᱠᱟᱫᱟ, "ᱭᱮ ᱛᱩᱢ ᱞᱳᱜ ᱠᱟᱦᱟᱸ ᱞᱮ ᱡᱟ ᱨᱟᱦᱮ ᱦᱳ ᱥᱟᱱᱛᱟᱞ ᱥᱚᱢᱟᱡᱽ ᱠᱚ?" ᱛᱚ ᱨᱚᱵᱤᱞᱟᱞ ᱢᱩᱨᱢᱩ, ᱛᱚ ᱫᱷᱮᱭᱟᱱ ᱠᱟᱛᱮ ᱟᱸᱡᱚᱢ ᱢᱮ᱾ ᱟᱞᱮ ᱫᱚ ᱱᱚᱣᱟ ᱞᱮ ᱠᱟᱞᱪᱟᱨ ᱠᱮᱫ ᱛᱮ ᱪᱮᱫ ᱟᱞᱮ ᱫᱚ ᱮᱴᱟᱜ ᱥᱮᱫ ᱞᱮ ᱤᱫᱤ ᱟᱠᱟᱫᱟ? ᱥᱮ ᱢᱩᱥᱞᱟᱹ, ᱵᱩᱫᱽᱫᱷᱚ, ᱥᱤᱠᱷ, ᱡᱮᱱ, ᱚᱱᱟ ᱠᱚᱨᱮ ᱞᱮ ᱟᱫᱮᱨ ᱠᱟᱫᱟ, ᱩᱱᱠᱩᱣᱟᱜ ᱫᱷᱚᱨᱚᱢ ᱨᱮᱞᱮ ᱟᱫᱮᱨ ᱠᱟᱫᱟ? ᱵᱟᱪᱚᱝ᱾ ᱪᱮᱫᱟᱜ ᱡᱮ ᱚᱠᱟᱴᱟᱜ ᱚᱞ ᱟᱠᱟᱱᱟ ᱵᱟᱭᱵᱮᱞ ᱨᱮ, ᱚᱱᱟ ᱨᱮ ᱞᱮᱠᱟᱛᱮ ᱟᱞᱮ ᱞᱮ ᱠᱟᱞᱪᱟᱨ ᱟᱠᱟᱫᱟ᱾ ᱟᱨ ᱡᱩᱫᱤ ᱵᱟᱢ ᱯᱟᱹᱛᱭᱟᱹᱣ ᱠᱟᱱᱟ, ᱚᱱᱟ ᱫᱚ ᱯᱩᱨᱟᱹ ᱢᱩᱪᱟᱹᱫ ᱨᱮ ᱦᱟᱸᱜ ᱤᱧ ᱞᱟᱹᱭᱟ ᱦᱟᱸᱜ᱾ ᱢᱮᱱᱠᱷᱟᱱ ᱟᱞᱮ ᱫᱚ ᱥᱟᱱᱛᱟᱞ ᱥᱚᱢᱟᱡᱽ, ᱟᱞᱮ ᱫᱚ ᱮᱴᱟᱜ ᱥᱮᱫ ᱵᱟᱞᱮ ᱤᱫᱤᱭᱮᱫᱟ᱾ ᱛᱚ ᱫᱷᱮᱭᱟᱱ ᱠᱟᱛᱮ ᱟᱸᱡᱚᱢ ᱠᱟᱜ ᱢᱮ᱾ ᱟᱨ ᱚᱱᱟ ᱫᱚ ᱦᱟᱸᱜ ᱯᱩᱨᱟᱹ ᱢᱩᱪᱟᱹᱫ ᱨᱮ ᱦᱟᱸᱜ ᱤᱧ ᱞᱟᱹᱭᱟ ᱱᱚᱣᱟ ᱵᱟᱵᱚᱛ ᱨᱮ᱾ ᱟᱞᱮ ᱮᱴᱟᱜ ᱥᱮᱫ ᱞᱮ ᱤᱫᱤᱭᱮᱫᱟ ᱥᱮ ᱪᱮᱫ, ᱚᱱᱟ ᱵᱟᱵᱚᱫ ᱨᱮ ᱟᱢ ᱯᱩᱨᱟᱹᱢ ᱟᱸᱡᱚᱢᱟ᱾ ᱚᱱᱟ ᱫᱚ ᱢᱩᱪᱟᱹᱫ ᱦᱟᱹᱵᱤᱡ ᱡᱚᱲᱟᱣ ᱟᱠᱟᱱ ᱜᱮ ᱛᱟᱦᱮᱱ ᱢᱮ᱾ ᱯᱚᱢᱟ ᱢᱩᱨᱢᱩᱭ ᱠᱚᱢᱮᱱᱴ ᱠᱟᱫᱟ, "ᱯᱷᱟᱞᱛᱩ ᱥᱚᱝ᱾" ᱛᱚ ᱯᱚᱢᱟ ᱢᱩᱨᱢᱩ, ᱱᱚᱛᱮ ᱟᱸᱡᱚᱢ ᱢᱮ᱾ ᱛᱚᱵᱮ ᱪᱷᱩᱯᱨᱤ ᱮᱱᱮᱡ, ᱪᱷᱩᱯᱨᱤ ᱮᱱᱮᱡ ᱥᱮ ᱚᱱᱠᱟᱱᱟᱜ ᱜᱮ ᱟᱢ ᱫᱚ ᱢᱚᱡᱽ ᱮᱢ ᱠᱩᱥᱤᱭᱟᱜᱼᱟ? ᱱᱚᱣᱟ ᱯᱷᱟᱞᱛᱩ ᱥᱚᱝ ᱫᱚ ᱪᱮᱫ ᱞᱮᱠᱟᱛᱮ ᱢᱮᱱ ᱫᱟᱲᱮᱭᱟᱜ ᱠᱟᱱᱟ? ᱵᱟᱭᱵᱮᱞ ᱨᱮ ᱚᱞ ᱟᱠᱟᱱ ᱪᱮᱫ ᱟᱢ ᱞᱟᱹᱜᱤᱫ ᱫᱚ ᱜᱟᱞᱟᱛ ᱜᱮᱭᱟ? ᱪᱮᱫ ᱟᱢ ᱞᱟᱹᱜᱤᱫ ᱫᱚ ᱵᱷᱩᱞ ᱜᱮᱭᱟ? ᱡᱩᱫᱤ ᱵᱷᱩᱞ ᱜᱮ ᱠᱷᱟᱡ, ᱛᱚᱵᱮ ᱟᱢ ᱜᱮ ᱩᱱᱠᱩ ᱨᱮᱱ ᱴᱤᱪᱟᱨ ᱫᱚ ᱠᱟᱱᱟᱢ, ᱥᱤᱠᱠᱷᱚᱠ ᱫᱚ ᱠᱟᱱᱟᱢ, ᱪᱤᱪᱤ ᱫᱟᱹᱭ ᱫᱚ ᱠᱟᱱᱟᱢ, ᱥᱮᱢ ᱪᱤᱞᱤ ᱠᱟᱱᱟ? ᱛᱚᱵᱮ ᱟᱢ ᱜᱮ ᱢᱮᱱᱮᱫ ᱠᱟᱱ ᱯᱷᱟᱞᱛᱩ ᱥᱚᱝ᱾ ᱪᱤᱞᱤ ᱟᱢ ᱞᱮᱠᱟ ᱰᱮᱢᱟᱠᱟᱱ ᱦᱚᱲ ᱮᱴᱟᱜ ᱦᱚᱲ ᱵᱟᱹᱱᱩᱜ ᱠᱚᱣᱟ? ᱥᱮ ᱟᱢ ᱢᱚᱛᱚ ᱜᱮ ᱰᱮᱢᱟᱠᱟᱱ ᱦᱚᱲ ᱥᱮ ᱟᱹᱠᱤᱞᱟᱱ ᱦᱚᱲ ᱫᱚ ᱠᱟᱱᱟᱢ? ᱚᱱᱟᱛᱮ ᱯᱷᱟᱞᱛᱩ ᱥᱚᱝ ᱮ ᱢᱮᱛᱟᱜ ᱠᱟᱱᱟ᱾ ᱡᱟᱦᱟᱸ ᱚᱞ ᱠᱟᱱ ᱟᱨ ᱡᱟᱦᱟᱸ ᱠᱚ ᱥᱮᱨᱮᱧ ᱟᱠᱟᱫ, ᱚᱱᱟ ᱫᱚ ᱥᱟᱹᱵᱩᱛ ᱢᱮᱱᱟᱜᱼᱟ, ᱥᱟᱹᱵᱩᱛ, ᱯᱨᱚᱢᱟᱱ ᱢᱮᱱᱟᱜᱼᱟ᱾ ᱟᱨ ᱯᱨᱚᱢᱟᱱ ᱠᱮ ᱥᱟᱛ ᱵᱟᱭᱵᱮᱞ ᱨᱮ ᱤᱧ ᱟᱢᱤᱧ ᱫᱮᱠᱷᱟᱣ ᱫᱟᱲᱮᱭᱟᱢᱟ, ᱚᱱᱟ ᱫᱚ ᱚᱠᱟᱴᱟᱜ ᱨᱮ, ᱛᱤᱱᱟᱹᱜ ᱦᱟᱹᱴᱤᱧ ᱨᱮ, ᱚᱠᱚᱭᱟᱜ ᱵᱷᱟᱹᱜᱤ ᱥᱚᱢᱵᱟᱫ ᱨᱮ ᱚᱞ ᱠᱟᱱᱟ᱾ ᱟᱯᱮ ᱞᱮᱠᱟᱱ ᱦᱚᱲ ᱥᱮ ᱟᱢ ᱞᱮᱠᱟᱱ ᱦᱚᱲ, ᱚᱜᱽᱭᱟᱱᱟᱱ ᱦᱚᱲ ᱜᱮ ᱱᱚᱝᱠᱟ ᱯᱷᱟᱞᱛᱩ ᱥᱚᱝ ᱫᱚᱠᱚ ᱨᱚᱲᱟ, ᱵᱩᱡᱷᱟᱹᱣ? ᱵᱟᱵᱞᱩ ᱥᱚᱨᱮᱱᱮ ᱠᱚᱢᱮᱱᱴ ᱠᱟᱫᱟ, "ᱣᱟ ᱨᱮ ᱥᱟᱱᱛᱟᱞ ᱫᱷᱚᱨᱚᱢ᱾" ᱛᱚ ᱵᱟᱵᱞᱩ ᱥᱚᱨᱮᱱ, ᱱᱚᱛᱮ ᱟᱸᱡᱚᱢ ᱢᱮ, ᱥᱟᱱᱛᱟᱞ ᱫᱚ ᱫᱷᱚᱨᱚᱢ ᱫᱚ ᱵᱟᱝ ᱠᱟᱱᱟ᱾ ᱢᱤᱫᱴᱮᱡ ᱥᱚᱢᱟᱡᱽ ᱵᱚᱨᱪᱚᱢ ᱨᱚᱲ ᱢᱮ, ᱢᱤᱫᱴᱮᱡ ᱥᱚᱢᱟᱡᱽ ᱵᱚᱨᱪᱚᱢ ᱨᱚᱲ ᱢᱮ, ᱮᱱᱨᱮᱦᱚᱸ ᱫᱷᱚᱨᱚᱢ ᱫᱚ ᱟᱞᱚᱢ ᱢᱮᱱᱟ᱾ ᱪᱮᱫᱟᱜ ᱡᱮ ᱥᱟᱱᱛᱟᱞ ᱫᱚ ᱫᱷᱚᱨᱚᱢ ᱜᱮ ᱵᱟᱝ ᱠᱟᱱᱟ᱾ ᱢᱤᱨᱩᱞᱟᱞ ᱦᱮᱢᱵᱨᱚᱢ, ᱱᱩᱭ ᱫᱚᱭ ᱠᱚᱢᱮᱱᱴ ᱟᱠᱟᱫᱟ, "ᱠᱨᱤᱥᱴᱤᱭᱟᱱ ᱠᱤᱭᱩ ᱵᱚᱱ ᱨᱟᱦᱮ ᱦᱮᱸ ᱟᱹᱫᱤᱵᱟᱹᱥᱤ?" ᱱᱩᱭᱟᱜ ᱠᱚᱢᱮᱱᱴ ᱨᱮᱭᱟᱜ ᱡᱚᱵᱟᱵ, ᱡᱤᱥᱩ ᱢᱟᱹᱥᱤ ᱫᱚ ᱥᱟᱪᱪᱟ ᱤᱥᱚᱨ ᱠᱟᱱᱟᱭ, ᱥᱟᱹᱦᱤ ᱢᱟᱨᱜᱽ ᱫᱮᱠᱷᱟᱣᱟᱞᱟ ᱦᱚᱲ ᱠᱟᱱᱟᱭ, ᱟᱨ ᱩᱱᱤ ᱜᱮ ᱡᱟᱭᱡᱩᱜᱽ ᱡᱤᱭᱚᱱ ᱫᱚ ᱮᱢ ᱫᱟᱲᱮᱭᱟᱜᱼᱟ, ᱟᱨ ᱩᱱᱤ ᱪᱷᱟᱲᱟ ᱮᱴᱟᱜ ᱠᱚᱫᱚ ᱵᱟᱝ᱾ ᱯᱮᱱᱮ ᱢᱤᱫ ᱤᱥᱚᱨ ᱨᱮ ᱢᱤᱫ ᱜᱚᱴᱮᱱ ᱜᱮᱭᱟ ᱠᱚ, ᱟᱨ ᱩᱱᱠᱩ ᱢᱤᱫ ᱜᱚᱴᱮᱱ ᱨᱮ ᱫᱚᱥᱟᱨᱤᱡ ᱡᱚᱱ ᱫᱚ ᱤᱥᱚᱨ ᱵᱟᱵᱟ ᱨᱮᱱ ᱮᱠᱟᱯᱩᱛ ᱦᱚᱯᱚᱱ ᱠᱟᱱᱟᱭ᱾ ᱛᱚ ᱱᱩᱭ ᱫᱚ ᱥᱟᱪᱪᱟᱭ ᱤᱥᱚᱨ ᱠᱟᱱᱟᱭ, ᱢᱟᱱᱮ ᱡᱤᱱᱫᱟ ᱠᱷᱩᱫᱟ, ᱢᱟᱱᱮ ᱡᱤᱣᱮᱫ ᱤᱥᱚᱨ ᱫᱚ ᱚᱠᱚᱭ ᱦᱚᱸ ᱵᱟᱹᱱᱩᱜ ᱠᱚᱣᱟ᱾ ᱜᱚᱡ ᱠᱟᱛᱮ ᱡᱚᱛᱚ ᱜᱮ ᱪᱟᱞᱟᱣ ᱱᱟᱠᱚ, ᱚᱠᱚᱭ ᱦᱚᱸ ᱵᱟᱠᱚ ᱡᱤᱣᱮᱫ ᱨᱩᱣᱟᱹᱲ ᱠᱟᱱᱟ᱾ ᱛᱚ ᱡᱤᱥᱩ ᱢᱟᱹᱥᱤ ᱜᱮ 3 ᱫᱤᱱ ᱠᱚᱵᱚᱨ ᱨᱮ ᱛᱟᱦᱮᱸ ᱠᱟᱱᱟ, ᱛᱚᱯᱟ ᱨᱮ ᱛᱟᱦᱮᱸ ᱠᱟᱱᱟ᱾ ᱩᱱᱤ ᱠᱚᱵᱚᱨ, ᱚᱱᱟ ᱛᱚᱯᱟ ᱠᱷᱚᱱᱮ ᱩᱰᱩᱠ ᱮᱱᱟ ᱟᱨ ᱢᱟᱱᱣᱟ ᱠᱚ ᱴᱷᱮᱱᱮ ᱥᱚᱫᱚᱨ ᱮᱱᱟ᱾ ᱟᱨ 40 ᱫᱤᱱ 40 ᱧᱤᱫᱟᱹᱭ ᱛᱟᱦᱮᱸ ᱠᱟᱱᱟ᱾ ᱩᱱᱠᱩ ᱥᱟᱶᱛᱮ ᱜᱟᱯᱟᱞᱢᱟᱨᱟᱣ ᱠᱟᱛᱮ, ᱡᱚᱢ ᱧᱩ ᱠᱟᱛᱮ, ᱟᱨ ᱩᱱᱠᱩ ᱥᱟᱶᱨᱮ ᱛᱟᱦᱮᱸ ᱠᱟᱛᱮ ᱜᱮ ᱩᱱᱠᱩ ᱠᱷᱚᱱ ᱥᱮᱨᱢᱟ ᱛᱮ ᱨᱟᱠᱟᱵ ᱪᱟᱞᱟᱣ ᱮᱱᱟ᱾ ᱤᱥᱚᱨ ᱵᱟᱵᱟ ᱮᱛᱚᱢ ᱱᱟᱠᱷᱟ ᱨᱮ ᱫᱩᱲᱩᱵ ᱮᱱᱟ᱾ ᱛᱚ ᱩᱱᱤ ᱫᱚ ᱪᱮᱫ ᱥᱟᱪᱪᱟ ᱤᱥᱚᱨᱮ ᱵᱟᱝ ᱠᱟᱱᱟ? ᱚᱱᱟ ᱤᱭᱟᱹᱛᱮ ᱥᱟᱪᱪᱟ ᱤᱥᱚᱨ ᱠᱚ ᱵᱟᱲᱟᱭ ᱤᱫᱤ ᱠᱟᱱᱛᱮ ᱡᱤᱥᱩ ᱢᱟᱹᱥᱤ ᱠᱚ ᱯᱟᱸᱡᱟᱣ ᱟᱠᱟᱫᱮᱭᱟ᱾ ᱚᱱᱟ ᱤᱭᱟᱹ ᱛᱮᱜᱮ ᱠᱷᱨᱤᱥᱴᱟᱱ ᱫᱷᱚᱨᱚᱢ ᱫᱚᱠᱚ ᱟᱯᱱᱟᱨ ᱮᱫᱟ᱾ ᱯᱨᱚᱵᱷᱩ ᱢᱩᱱᱰᱟᱭ ᱠᱚᱢᱮᱱᱴ ᱟᱠᱟᱫᱟ, जोसेफ और मैरी का ईश्वर कौन था, जिसने इनके बनाया धरती, चांद, सूरज पहले भी था, अभी भी है। ᱛᱚ ᱱᱩᱭᱟᱜ ᱠᱚᱢᱮᱱᱴ ᱨᱮᱭᱟᱜ ᱡᱚᱵᱟᱵ, ᱡᱳᱥᱮᱯ ᱟᱨ ᱢᱟᱹᱨᱤᱭᱟᱹ ᱨᱮᱱ ᱤᱥᱥᱚᱨ ᱫᱚ ᱚᱠᱚᱭ ᱠᱟᱱᱟ? ᱛᱚ ᱡᱳᱥᱮᱯ ᱟᱨ ᱢᱟᱹᱨᱤᱭᱟᱹ ᱨᱮᱱ ᱤᱥᱥᱚᱨ ᱫᱚ ᱱᱩᱠᱩ ᱯᱮᱱᱮ ᱢᱤᱫ ᱤᱥᱥᱚᱨ ᱠᱟᱱᱟ ᱠᱚ᱾ ᱟᱨ ᱱᱩᱠᱩ ᱫᱚ ᱤᱥᱥᱚᱨ ᱵᱟᱵᱟ, ᱯᱨᱚᱵᱷᱩ ᱡᱤᱥᱩ ᱟᱨ ᱥᱚᱱᱚᱛ ᱟᱛᱢᱟ᱾ ᱢᱮᱱᱠᱷᱟᱱ ᱱᱚᱰᱮ ᱫᱚ ᱡᱤᱥᱩ ᱢᱟᱹᱥᱤ ᱫᱚ ᱦᱤᱡᱩᱜ ᱨᱮ ᱛᱟᱭᱱᱚᱢ ᱱᱟᱭ, ᱢᱮᱱᱠᱷᱟᱱ ᱵᱷᱚᱵᱤᱥᱥᱚᱵᱟᱱᱤ ᱫᱚ ᱱᱩᱠᱩ ᱱᱟᱵᱤ ᱠᱚᱠᱚ ᱵᱷᱚᱵᱤᱥᱥᱚᱵᱟᱱᱤ ᱞᱟᱦᱟᱣ ᱠᱟᱫᱟ᱾ ᱢᱟᱨᱮ ᱱᱤᱭᱚᱢ ᱨᱮ ᱚᱞᱨᱮᱰᱤ ᱵᱷᱚᱵᱤᱥᱥᱚᱵᱟᱱᱤ ᱫᱚ ᱯᱩᱨᱟᱹ ᱦᱩᱭ ᱠᱟᱱᱟ᱾ ᱢᱮᱱᱠᱷᱟᱱ ᱡᱤᱥᱩ ᱢᱟᱹᱥᱤ ᱫᱚ ᱡᱮᱱᱮᱥᱤᱥ 1 ᱦᱟᱹᱴᱤᱧ ᱨᱮ ᱯᱟᱲᱦᱟᱣ ᱞᱮᱱᱠᱷᱟᱱ ᱚᱸᱰᱮᱢ ᱧᱟᱢᱟᱢ, ᱢᱮᱱᱠᱷᱟᱱ ᱡᱤᱥᱩ ᱫᱚ ᱮᱛᱚᱦᱚᱵ ᱠᱷᱚᱱ ᱜᱮ ᱢᱮᱱᱟᱭᱟ᱾ ᱡᱚᱦᱚᱱᱟᱜ ᱵᱷᱟᱹᱜᱤ ᱥᱚᱢᱵᱟᱫ ᱨᱮᱢ ᱧᱟᱢᱟ, ᱠᱟᱛᱷᱟ ᱜᱮ ᱤᱥᱥᱚᱨ ᱥᱟᱶᱛᱮ ᱛᱟᱦᱮᱸ ᱠᱟᱱᱟ ᱟᱨ ᱠᱟᱛᱷᱟ ᱜᱮ ᱢᱟᱱᱣᱟᱭᱮᱱᱟ᱾ ᱛᱚ ᱚᱱᱟ ᱨᱮᱦᱚᱸ ᱯᱩᱨᱟᱹ ᱯᱩᱥᱴᱟᱹᱣ ᱚᱞ ᱠᱟᱱᱟ᱾ ᱵᱷᱟᱹᱜᱤ ᱥᱚᱢᱵᱟᱫ ᱨᱮ ᱯᱟᱲᱦᱟᱜ ᱢᱮ, ᱡᱚᱦᱚᱱᱟᱜ ᱵᱷᱟᱹᱜᱤ ᱥᱚᱢᱵᱟᱫ ᱨᱮ ᱯᱟᱹᱦᱤᱞᱟᱜ ᱦᱟᱹᱴᱤᱧ ᱨᱮ ᱯᱟᱲᱦᱟᱜ ᱢᱮ᱾ ᱛᱚ ᱚᱸᱰᱮ ᱦᱚᱸᱢ ᱧᱟᱢᱟ ᱡᱤᱥᱩᱣᱟᱜ ᱜᱮ, ᱮᱛᱚᱦᱚᱵ ᱨᱮ ᱤᱥᱥᱚᱨ ᱥᱟᱶᱛᱮ ᱛᱟᱦᱮᱸ ᱠᱟᱱᱟ᱾ ᱚᱠᱚᱭ ᱫᱚ? ᱡᱤᱥᱩ ᱢᱟᱹᱥᱤ᱾ ᱛᱚ ᱦᱤᱡᱩᱜ ᱨᱮ ᱛᱟᱭᱱᱚᱢ ᱱᱟᱭ᱾ ᱪᱮᱫ ᱞᱮᱠᱟᱛᱮ ᱢᱟᱱᱮ ᱦᱤᱡᱩᱜ ᱨᱮ ᱛᱟᱭᱱᱚᱢ ᱱᱟ? ᱡᱚᱦᱚᱱ ᱜᱮ ᱨᱚᱲ ᱞᱟᱦᱟᱣ ᱠᱟᱫᱟ, ᱩᱱᱤ ᱠᱷᱚᱱ ᱞᱟᱦᱟ ᱟᱨᱦᱚᱸ ᱮᱥᱟᱭᱟᱥ ᱱᱟᱵᱤ ᱠᱚᱠᱚ ᱨᱚᱲ ᱞᱟᱦᱟᱣ ᱠᱟᱫᱟ, ᱟᱨᱦᱚᱸ ᱟᱭᱢᱟ ᱱᱟᱵᱤ ᱠᱚᱠᱚ ᱨᱚᱲ ᱞᱟᱦᱟᱣ ᱠᱟᱫᱟ᱾ ᱢᱮᱱᱠᱷᱟᱱ ᱩᱱᱠᱩ ᱠᱚ ᱨᱚᱲ ᱞᱟᱦᱟ ᱞᱮᱫᱟ ᱡᱮ ᱵᱟᱵᱟᱧᱪᱟᱣᱤᱡ, ᱵᱟᱵᱟᱧᱪᱟᱣᱤᱡ, ᱵᱟᱵᱟᱧᱪᱟᱣᱤᱡ ᱮ ᱦᱤᱡᱩᱜ ᱠᱟᱱᱟᱭ, ᱢᱟᱱᱮ ᱤᱥᱥᱚᱨ ᱟᱵᱚ ᱛᱟᱞᱟᱨᱮ ᱦᱤᱡᱩᱜ ᱠᱟᱱᱟᱭ ᱦᱟᱸᱜ᱾ ᱚᱱᱟ ᱩᱱᱠᱩ ᱠᱚ ᱨᱚᱲ ᱟᱹᱜᱩ ᱟᱠᱟᱫ ᱛᱟᱦᱮᱸ ᱠᱟᱱᱟ᱾ ᱟᱨ ᱥᱮᱥ ᱢᱮᱥ ᱨᱮ ᱱᱟᱣᱟ ᱱᱤᱭᱚᱢ ᱨᱮ ᱡᱚᱦᱚᱱ ᱜᱮ ᱟᱨᱦᱚᱸ ᱨᱚᱲ ᱞᱟᱦᱟᱣ ᱟᱠᱟᱫ ᱛᱟᱦᱮᱸ ᱠᱟᱱᱟ, ᱟᱨᱦᱚᱸ ᱤᱧ ᱠᱷᱚᱱ ᱫᱟᱲᱮᱭᱟᱱᱤᱡ ᱦᱤᱡᱩᱜ ᱠᱟᱱᱟ, ᱤᱧ ᱢᱟ ᱩᱱᱤᱭᱟᱜ ᱠᱷᱟᱨᱯᱟᱨ ᱨᱮᱭᱟᱜ ᱵᱟᱵᱮᱨ ᱞᱟᱲᱟᱭ ᱛᱟᱭ ᱞᱮᱠ ᱦᱚᱲ ᱦᱚᱧ ᱵᱟᱝ ᱠᱟᱱ, ᱢᱮᱱᱠᱷᱟᱱ ᱤᱧ ᱠᱷᱚᱱ ᱫᱟᱲᱮᱭᱟᱱᱤᱡ ᱦᱤᱡᱩᱜ ᱠᱟᱱᱟ᱾ ᱛᱚ ᱩᱱᱤ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱢᱮᱱᱠᱷᱟᱱ ᱦᱤᱡᱩᱜ ᱨᱮᱫᱚ ᱛᱟᱭᱱᱚᱢ ᱱᱟᱭ᱾ ᱩᱱᱤ ᱩᱱᱤ ᱠᱟᱱ ᱜᱮᱭᱟᱭ, ᱡᱤᱥᱩ ᱢᱟᱹᱥᱤ ᱠᱟᱱ ᱜᱮᱭᱟᱭ ᱤᱥᱥᱚᱨ ᱵᱟᱵᱟ, ᱢᱮᱱᱠᱷᱟᱱ ᱩᱱᱤ ᱫᱚ ᱢᱟᱱᱣᱟ ᱨᱮ ᱞᱮᱠᱟᱛᱮ, ᱢᱟᱱᱣᱟ ᱥᱚᱵᱷᱟᱵ ᱦᱟᱛᱟᱣ ᱠᱟᱛᱮ ᱫᱷᱟᱹᱨᱛᱤ ᱨᱮ ᱚᱠᱟᱴᱟᱜ ᱤᱥᱥᱚᱨ ᱵᱟᱵᱟᱣᱟᱜ ᱢᱮᱱ ᱡᱚᱝ ᱫᱚ ᱛᱟᱦᱮᱸ ᱠᱟᱱᱟ, ᱡᱤᱥᱩ ᱢᱟᱹᱥᱤ ᱨᱮ ᱡᱚᱛᱚᱣᱟᱜ ᱦᱩᱭᱩᱜᱼᱟ᱾ ᱛᱚ ᱚᱱᱟ ᱠᱷᱟᱹᱛᱤᱨ ᱛᱮᱜᱮ ᱡᱤᱥᱩ ᱢᱟᱹᱥᱤ ᱫᱚᱭ ᱠᱩᱞ ᱦᱚᱪᱚᱭᱮᱱᱟ ᱰᱟᱺᱜᱩᱣᱟᱹ ᱢᱟᱹᱨᱤᱭᱟᱹ ᱥᱮ ᱥᱚᱱᱚᱛ ᱡᱳᱥᱮᱯ ᱴᱷᱮᱱ᱾ ᱢᱮᱱᱠᱷᱟᱱ ᱦᱤᱡᱩᱜ ᱨᱮ ᱞᱮᱠᱟᱛᱮ ᱛᱟᱭᱱᱚᱢ ᱜᱮᱭᱟ, ᱢᱮᱱᱠᱷᱟᱱ ᱞᱟᱦᱟ ᱫᱷᱟᱹᱨᱛᱤ ᱟᱹᱣᱨᱤ ᱥᱤᱨᱡᱟᱹᱣ ᱠᱷᱚᱱ ᱡᱤᱥᱩ ᱢᱟᱹᱥᱤ ᱫᱚ ᱢᱮᱱᱟᱭᱟ ᱤᱥᱥᱚᱨ ᱵᱟᱵᱟ ᱥᱟᱶᱛᱮ᱾ ᱱᱩᱠᱩ ᱯᱮᱱᱮ ᱢᱤᱫ ᱤᱥᱥᱚᱨ ᱫᱚ ᱯᱟᱹᱦᱤᱞ ᱠᱷᱚᱱ ᱜᱮ ᱢᱮᱱᱟᱜ ᱠᱚᱣᱟ᱾ ᱩᱱᱤ ᱢᱤᱫ ᱜᱚᱴᱮᱱ ᱤᱥᱥᱚᱨ ᱜᱮ ᱡᱳᱥᱮᱯ ᱟᱨ ᱢᱟᱹᱨᱤᱭᱟᱹ ᱫᱚᱭ, ᱥᱮ ᱟᱵᱚ ᱡᱚᱛᱚ ᱢᱟᱱᱣᱟ ᱫᱚᱵᱚᱱ ᱥᱤᱨᱡᱟᱹᱣ ᱥᱮᱵᱚᱱ ᱵᱮᱱᱟᱣ ᱦᱚᱪᱚ ᱟᱠᱟᱱᱟ᱾ ᱟᱨ ᱡᱟᱦᱟᱸ ᱛᱤᱱᱟᱹᱜ ᱜᱮ ᱢᱮᱱᱟᱜ ᱱᱚᱣᱟ ᱫᱷᱩᱲᱤ ᱫᱷᱟᱹᱨᱛᱤ, ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚ ᱠᱚ, ᱟᱨ ᱡᱟᱦᱟᱸ ᱛᱤᱱᱟᱹᱜ ᱜᱮ ᱢᱮᱱᱟᱜ, ᱡᱚᱛᱚ ᱜᱮ ᱤᱥᱥᱚᱨ ᱵᱟᱵᱟᱭ ᱵᱮᱱᱟᱣ ᱟᱠᱟᱫᱟ᱾ ᱟᱨ ᱱᱩᱭ ᱤᱥᱥᱚᱨ ᱵᱟᱵᱟ ᱥᱟᱶᱛᱮ ᱱᱩᱠᱩ ᱠᱚ ᱛᱟᱦᱮᱸ ᱠᱟᱱᱟ, ᱡᱤᱥᱩ ᱢᱟᱹᱥᱤ, ᱤᱥᱥᱚᱨ ᱵᱟᱵᱟ ᱟᱨ ᱥᱚᱱᱚᱛ ᱟᱛᱢᱟ, ᱱᱩᱠᱩ ᱫᱚ ᱮᱛᱚᱦᱚᱵ ᱠᱷᱚᱱ ᱜᱮ ᱢᱮᱱᱟᱜ ᱠᱚᱣᱟ᱾ ᱛᱚ ᱢᱤᱫ ᱦᱚᱲᱮ ᱠᱚᱢᱮᱱᱴ ᱠᱟᱫᱟ, ᱟᱨ ᱩᱱᱤ ᱫᱚ ᱠᱟᱱᱟᱭ MDM᱾ ᱩᱱᱤ ᱫᱚ ᱪᱮᱫ ᱮ ᱠᱚᱢᱮᱱᱴ ᱠᱟᱫᱟ? ᱡᱤᱥᱩ ᱛᱚ ᱟᱯᱱᱟ ᱟᱯ ᱠᱚ ᱱᱟᱦᱤ ᱵᱟᱪᱟ ᱯᱟᱭᱟ, समझ रहे हो ना, यीशु सिर्फ गरीब अनपढ़ लोगों का धर्म बदल सकता है और कुछ नहीं कर सकता। ᱛᱚ ᱱᱚᱝᱠᱟᱭ ᱠᱚᱢᱮᱱᱴ ᱠᱟᱫᱟ᱾ ᱟᱡ ᱫᱚ ᱡᱟᱹᱱᱤᱡ ᱦᱩᱫᱤᱥᱚᱜ ᱠᱟᱱᱟ, ᱡᱤᱥᱩ ᱫᱚ ᱟᱡ ᱠᱷᱩᱫ ᱛᱮ ᱵᱟᱭ ᱵᱟᱧᱪᱟᱣ ᱫᱟᱲᱮ ᱠᱟᱣᱫᱟ, ᱟᱨ ᱵᱟᱝ ᱫᱚ ᱫᱷᱚᱨᱚᱢ, ᱵᱟᱝ ᱫᱚ ᱥᱚᱢᱟᱡᱽ᱾ ᱱᱚᱣᱟᱭ ᱠᱚᱢᱮᱱᱴ ᱠᱟᱫᱟ᱾ ᱛᱚ ᱟᱢ ᱱᱚᱛᱮ ᱫᱷᱮᱭᱟᱱ ᱠᱟᱛᱮ ᱟᱸᱡᱚᱢ ᱢᱮ᱾ ᱟᱢᱟᱜ ᱠᱟᱛᱷᱟ ᱨᱮᱭᱟᱜ ᱡᱚᱵᱟᱵ ᱫᱚ ᱱᱚᱣᱟ ᱠᱟᱱᱟ, ᱡᱤᱥᱩ ᱢᱟᱹᱥᱤ ᱯᱟᱹᱦᱤᱞ ᱨᱮ ᱪᱮᱫ ᱮ ᱨᱚᱲ ᱞᱮᱫᱟ? 46 ᱵᱚᱪᱷᱚᱨ ᱡᱮᱨᱩᱥᱟᱞᱮᱢ ᱵᱮᱱᱟᱣ ᱟᱠᱟᱱᱟ᱾ 46 ᱵᱚᱪᱷᱚᱨ ᱞᱟᱜᱟᱣ ᱫᱟᱜᱼᱟ ᱡᱮᱨᱩᱥᱟᱞᱮᱢ ᱵᱮᱱᱟᱣ᱾ ᱩᱱ ᱥᱚᱢᱚᱭ ᱨᱮ ᱯᱷᱟᱹᱨᱤᱥᱤ ᱟᱨ ᱥᱟᱥᱛᱚᱨ ᱯᱚᱱᱰᱤᱛ ᱠᱚ ᱛᱟᱞᱟᱨᱮ ᱠᱟᱹᱯᱷᱟᱹᱨᱤ ᱛᱟᱦᱮᱸ ᱠᱟᱱᱟ, ᱢᱟᱱᱮ ᱡᱤᱥᱩ ᱢᱟᱹᱥᱤ ᱟᱹᱰᱤ ᱟᱸᱴ ᱠᱚ ᱦᱤᱨᱠᱷᱟᱹᱣᱟᱭ ᱠᱟᱱ ᱛᱟᱦᱮᱸ ᱠᱟᱱᱟ᱾ ᱛᱚ ᱩᱱ ᱥᱚᱢᱚᱭ ᱨᱮᱜᱮ ᱡᱤᱥᱩ ᱢᱟᱹᱥᱤ ᱪᱮᱫ ᱮ ᱨᱚᱲ ᱞᱮᱫᱟ? ᱱᱚᱣᱟ ᱢᱚᱱᱫᱤᱨ ᱫᱟᱹᱥᱩᱲ ᱯᱮ, ᱱᱚᱣᱟ ᱡᱮᱨᱩᱥᱟᱞᱮᱢ ᱢᱚᱱᱫᱤᱨ ᱫᱟᱹᱥᱩᱲ ᱯᱮ᱾ ᱟᱫᱚ ᱩᱱᱠᱩ ᱯᱷᱟᱹᱨᱤᱥᱤ ᱟᱨ ᱥᱟᱥᱛᱚᱨ ᱯᱚᱱᱰᱤᱛ ᱠᱚᱫᱚ ᱠᱚ ᱢᱮᱱ ᱠᱮᱫᱟ, ᱱᱚᱣᱟ ᱢᱚᱱᱫᱤᱨ ᱮᱢ ᱫᱷᱚᱝᱥᱚᱭᱟ ᱥᱮᱢ ᱫᱟᱹᱥᱩᱲᱟᱢ, ᱱᱚᱣᱟ ᱢᱚᱱᱫᱤᱨ ᱵᱮᱱᱟᱣ ᱨᱮ 46 ᱵᱚᱪᱷᱚᱨ ᱞᱟᱜᱟᱣ ᱠᱟᱱᱟ᱾ ᱟᱫᱚ ᱡᱤᱥᱩ ᱢᱟᱹᱥᱤ ᱪᱮᱫ ᱢᱮᱛᱟᱜ ᱠᱚᱣᱟ? ᱱᱚᱣᱟ ᱢᱚᱱᱫᱤᱨ ᱫᱷᱚᱝᱥᱚᱭ ᱯᱮ ᱟᱨ ᱤᱧ ᱫᱚ 3 ᱫᱤᱱ ᱛᱤᱧ ᱡᱤᱣᱤᱫ ᱨᱩᱣᱟᱹᱲᱟ᱾ ᱛᱚ ᱚᱱᱟ ᱫᱚ ᱪᱮᱫ ᱤᱭᱟᱹᱛᱮ ᱱᱚᱝᱠᱟᱱ ᱠᱟᱛᱷᱟᱭ ᱨᱚᱲ ᱠᱮᱫᱟ? ᱢᱟᱱᱮ ᱡᱤᱥᱩ ᱢᱟᱹᱥᱤ ᱠᱚ ᱜᱚᱡᱮᱭᱟ ᱟᱨ ᱩᱱᱤ ᱫᱚ 3 ᱫᱤᱱ ᱛᱟᱭᱱᱚᱢ ᱨᱮ ᱵᱮᱨᱮᱫ ᱨᱩᱣᱟᱹᱲᱚᱜᱼᱟ᱾ ᱟᱨᱦᱚᱸ ᱟᱭᱢᱟ ᱟᱭᱢᱟ ᱡᱟᱭᱜᱟ ᱨᱮ ᱩᱱᱤ ᱫᱚ ᱞᱟᱹᱭ ᱞᱟᱦᱟ ᱟᱹᱜᱩ ᱟᱠᱟᱫ ᱛᱟᱦᱮᱸᱫ ᱜᱮᱭᱟ, ᱢᱟᱱᱣᱟ ᱦᱚᱯᱚᱱ ᱫᱚ ᱫᱟᱞ ᱟᱨᱮ ᱥᱟᱥᱮᱛ ᱦᱚᱪᱚᱜᱼᱟ, ᱛᱷᱩ ᱠᱷᱟᱨᱟ ᱦᱚᱪᱚᱜᱼᱟᱭ, ᱦᱤᱨᱱᱟᱹᱣ ᱦᱚᱪᱚᱜᱼᱟᱭ, ᱜᱚᱡ ᱦᱚᱪᱚᱜᱼᱟᱭ᱾ ᱢᱮᱱᱠᱷᱟᱱ ᱚᱠᱟᱴᱟᱜ ᱚᱞ ᱟᱠᱟᱱ, ᱚᱱᱟ ᱫᱚ ᱯᱩᱨᱩᱜ ᱜᱮᱭᱟ᱾ ᱩᱱᱤ ᱫᱚ ᱢᱟᱱᱣᱟ ᱞᱮᱠᱟᱜᱮ ᱫᱩᱠᱮ ᱡᱚᱢ ᱠᱮᱫᱟ, ᱢᱟᱱᱣᱟ ᱞᱮᱠᱟ ᱠᱚᱥᱴᱚᱭ ᱡᱚᱢ ᱠᱮᱫᱟ, ᱢᱟᱱᱣᱟ ᱞᱮᱠᱟᱜᱮ ᱩᱱᱤ ᱦᱟᱨᱠᱮᱛ ᱥᱟᱥᱮᱛ ᱥᱟᱦᱟᱣ ᱠᱮᱫᱟ᱾ ᱟᱨ ᱤᱥᱚᱨ ᱠᱟᱱᱟᱭ ᱢᱮᱱ ᱠᱟᱛᱮ ᱞᱟᱥ ᱨᱮ ᱩᱱᱠᱩ ᱠᱚ ᱯᱟᱹᱛᱭᱟᱹᱣ ᱟᱨ ᱠᱚ ᱵᱤᱥᱣᱟᱹᱥᱚᱜ ᱠᱟᱱᱟ ᱡᱮ ᱥᱟᱹᱨᱤᱜᱮ ᱱᱩᱭ ᱫᱚ ᱤᱥᱚᱨ ᱜᱮ ᱛᱟᱦᱮᱸ ᱠᱟᱱᱟ᱾ ᱫᱷᱚᱨᱚᱢ ᱵᱚᱫᱚᱞ ᱫᱚ ᱵᱤᱱᱟᱹ ᱯᱟᱲᱦᱟᱣ ᱦᱚᱲ ᱫᱚ ᱵᱟᱝ, ᱞᱟᱹᱴᱩ ᱞᱟᱹᱴᱩ ᱯᱟᱲᱦᱟᱣ ᱜᱮᱭᱟᱱᱟᱱ ᱦᱚᱲ, ᱯᱩᱨᱟᱹ ᱱᱚᱞᱮᱡᱟᱱ ᱦᱚᱲ ᱫᱷᱚᱨᱚᱢ ᱠᱚ ᱟᱯᱱᱟᱨ ᱫᱟ᱾ ᱟᱵᱚ ᱞᱮᱠᱟᱱ ᱦᱚᱲ ᱫᱚ ᱪᱮᱫ? ᱟᱵᱚ ᱫᱚ ᱪᱮᱫ ᱯᱟᱛᱟ ᱵᱚᱱ ᱧᱟᱢᱟ? ᱡᱟᱹᱥᱛᱤ ᱱᱚᱞᱮᱡᱟᱱ ᱦᱚᱲ ᱩᱱᱠᱩ ᱫᱷᱚᱨᱚᱢ ᱠᱚ ᱟᱯᱱᱟᱨ ᱫᱟ, ᱟᱨ ᱟᱢ ᱫᱚ ᱢᱮᱱᱟ ᱡᱮ ᱟᱱᱯᱟᱲ᱾ ᱟᱨ ᱪᱮᱫ ᱠᱟᱱᱟ ᱥᱚᱢᱟᱡᱽ ᱨᱮᱭᱟᱜ ᱵᱟᱵᱚᱛ ᱨᱮ ᱢᱮᱱᱫᱟ ᱥᱮ ᱪᱮᱫ ᱢᱮᱱᱫᱟ? ᱥᱚᱢᱟᱡᱽ ᱨᱮᱭᱟᱜ ᱢᱮᱱᱫᱟ᱾ ᱛᱚ ᱥᱚᱢᱟᱡᱽ ᱫᱚ, ᱠᱷᱨᱤᱥᱴᱟᱱ ᱫᱚ ᱢᱤᱫᱴᱮᱡ ᱥᱚᱢᱟᱡᱽ ᱫᱚ ᱵᱟᱝ ᱠᱟᱱᱟ᱾ ᱥᱚᱢᱟᱡᱽ ᱫᱚ ᱱᱤᱡᱮᱨᱟᱜ ᱠᱟᱱᱟ, ᱚᱠᱟᱴᱟᱜ ᱫᱚ ᱟᱢ ᱚᱠᱟᱴᱟᱜ ᱨᱮ ᱞᱮᱠᱟᱛᱮ ᱢᱮᱱᱟᱢ᱾ ᱱᱤᱛᱚᱜ ᱥᱟᱱᱛᱟᱞ ᱨᱮ ᱢᱮᱱᱟᱜ ᱵᱚᱱᱟ, ᱥᱟᱱᱛᱟᱞ ᱨᱮ ᱞᱮᱠᱟᱛᱮ ᱟᱵᱚᱣᱟᱜ ᱥᱚᱢᱟᱡᱽ ᱢᱮᱱᱟᱜ ᱛᱟᱵᱚᱱᱟ᱾ ᱠᱷᱨᱤᱥᱴᱟᱱ ᱫᱚ ᱥᱚᱢᱟᱡᱽ ᱫᱚ ᱵᱟᱝ ᱠᱟᱱᱟ, ᱟᱨ ᱥᱟᱱᱛᱟᱞ ᱦᱚᱸ ᱫᱷᱚᱨᱚᱢ ᱫᱚ ᱵᱟᱝ ᱠᱟᱱᱟ᱾ ᱥᱚᱢᱟᱡᱽ ᱫᱚ ᱥᱚᱢᱟᱡᱽ ᱠᱟᱱᱟ, ᱫᱷᱚᱨᱚᱢ ᱫᱚ ᱫᱷᱚᱨᱚᱢ ᱠᱟᱱᱟ᱾ ᱟᱨ ᱥᱤᱨᱤᱯ ᱢᱚᱱᱮ ᱟᱹᱪᱩᱨ ᱫᱟᱲᱮ ᱛᱟᱵᱚᱱᱟ, ᱟᱨ ᱤᱱᱟᱹ ᱠᱷᱚᱡ ᱪᱮᱫ ᱜᱮ ᱵᱟᱝ᱾ ᱵᱟᱝ, ᱱᱚᱰᱮ ᱟᱢ ᱟᱸᱡᱚᱢ ᱢᱮ, ᱢᱟᱱᱮ ᱟᱢᱟᱜ ᱢᱚᱱᱮᱢ ᱟᱹᱪᱩᱨ ᱠᱮᱫ ᱞᱟᱹᱜᱤᱫ ᱫᱚ ᱪᱮᱫᱟᱜ? ᱡᱟᱭᱡᱩᱜᱽ ᱡᱤᱭᱚᱱ ᱧᱟᱢᱚᱜ ᱞᱟᱹᱜᱤᱫ ᱛᱮ᱾ ᱚᱠᱚᱭᱴᱟᱜ ᱵᱚᱸᱜᱟᱭ ᱮᱢ ᱫᱟᱲᱮᱭᱟᱜᱼᱟ ᱡᱤᱭᱚᱱ? ᱚᱠᱚᱭᱴᱟᱜ ᱤᱥᱚᱨᱮ ᱮᱢ ᱫᱟᱲᱮᱭᱟᱜᱼᱟ ᱡᱤᱭᱚᱱ? ᱤᱥᱚᱨ ᱮᱴᱟᱜ ᱠᱚ ᱵᱟᱹᱱᱩᱜ ᱠᱚᱣᱟ, ᱥᱤᱨᱤᱯ ᱡᱤᱥᱩ ᱢᱟᱹᱥᱤ ᱜᱮ ᱮᱢ ᱫᱟᱲᱮᱭᱟᱜᱼᱟᱭ ᱡᱟᱭᱡᱩᱜᱽ ᱡᱤᱭᱚᱱ ᱫᱚ᱾ ᱚᱱᱟ ᱞᱟᱹᱜᱤᱫ ᱛᱮᱢᱟ ᱢᱚᱱ ᱟᱹᱪᱩᱨ, ᱢᱚᱱ ᱟᱹᱪᱩᱨ, ᱟᱵᱚ ᱢᱚᱱ ᱵᱚᱱ ᱟᱹᱪᱩᱨ ᱫᱟ᱾ ᱚᱱᱟ ᱤᱭᱟᱹ ᱛᱮᱜᱮ ᱟᱞᱮ ᱫᱚ ᱢᱚᱱ ᱞᱮ ᱟᱹᱪᱩᱨ ᱠᱮᱫᱟ᱾ ᱪᱮᱫᱟᱜ ᱡᱮ ᱡᱤᱥᱩ ᱢᱟᱹᱥᱤ ᱫᱚ ᱡᱤᱭᱚᱱ ᱮᱢᱚᱜ ᱠᱟᱱᱟᱭ᱾ ᱡᱟᱦᱟᱸᱭ ᱡᱤᱥᱩ ᱢᱟᱹᱥᱤ ᱨᱮᱠᱚ ᱯᱟᱹᱛᱭᱟᱹᱜᱼᱟ, ᱩᱱᱠᱩ ᱜᱮ ᱡᱟᱭᱡᱩᱜᱽ ᱡᱤᱭᱚᱱ ᱫᱚᱠᱚ ᱧᱟᱢᱟ᱾ ᱡᱤᱭᱟᱹᱲ ᱡᱷᱟᱨᱱᱟ ᱚᱯᱷᱤᱥᱤᱭᱟᱞ, ᱱᱩᱭ ᱫᱚ ᱠᱚᱢᱮᱱᱴ ᱟᱠᱟᱫᱟ, "ᱢᱟᱨᱟᱝ ᱵᱩᱨᱩ ᱫᱚ ᱦᱤᱲᱤᱧ ᱠᱮᱫᱮᱭᱟ ᱵᱚᱱ ᱟᱵᱚ ᱦᱚᱲ ᱫᱚ᱾" ᱛᱚ ᱡᱤᱭᱟᱹᱲ ᱡᱷᱟᱨᱱᱟ ᱚᱯᱷᱤᱥᱤᱭᱟᱞ, ᱟᱢ ᱦᱚᱸ ᱱᱚᱛᱮ ᱟᱸᱡᱚᱢ ᱢᱮ᱾ ᱢᱟᱨᱟᱝ ᱵᱩᱨᱩ ᱫᱚ ᱟᱯᱮ ᱯᱮ ᱦᱤᱲᱤᱧ ᱟᱠᱟᱫᱮᱭᱟ ᱥᱮ ᱪᱮᱫ? ᱢᱮᱱᱠᱷᱟᱱ ᱟᱞᱮ ᱫᱚ ᱢᱟᱨᱟᱝ ᱵᱩᱨᱩ ᱨᱮᱫᱚ ᱥᱮ ᱢᱟᱨᱟᱝ ᱵᱩᱨᱩ ᱦᱤᱨᱞᱟᱹ ᱨᱮᱫᱚ ᱵᱟᱹᱱᱩᱜ ᱞᱮᱭᱟ᱾ ᱪᱮᱫᱟᱜ ᱡᱮ ᱟᱞᱮ ᱫᱚ ᱥᱟᱪᱪᱟᱭ ᱤᱥᱥᱚᱨ, ᱚᱠᱚᱭ ᱫᱚ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ ᱟᱨ ᱟᱵᱚ ᱡᱚᱛᱚ ᱦᱚᱲ ᱵᱚᱱ ᱵᱮᱱᱟᱣ ᱦᱚᱪᱚ ᱟᱠᱟᱱ, ᱩᱱᱤ ᱤᱥᱥᱚᱨ ᱵᱟᱵᱟ ᱨᱮᱱ ᱠᱟᱱᱟᱞᱮ᱾ ᱢᱮᱱᱠᱷᱟᱱ ᱢᱟᱨᱟᱝ ᱵᱩᱨᱩ ᱫᱚ ᱟᱞᱮ ᱨᱮᱱ ᱫᱚᱭ ᱵᱟᱝ ᱠᱟᱱᱟ, ᱢᱮᱱᱠᱷᱟᱱ ᱢᱟᱨᱟᱝ ᱵᱩᱨᱩ ᱫᱚᱭ ᱟᱯᱮ ᱨᱮᱱ ᱠᱟᱱᱟ᱾ ᱛᱚ ᱟᱯᱮ ᱫᱚ ᱢᱟᱨᱟᱝ ᱵᱩᱨᱩ ᱨᱮᱯᱮ ᱵᱤᱥᱣᱟᱹᱥ ᱠᱟᱱᱟ ᱥᱮ ᱯᱮ ᱯᱟᱹᱛᱭᱟᱹᱣ ᱠᱟᱱᱟ, ᱛᱚ ᱯᱟᱹᱛᱭᱟᱹᱣ ᱯᱮ᱾ ᱟᱨ ᱟᱞᱮ ᱫᱚ ᱤᱥᱥᱚᱨ ᱵᱟᱵᱟ ᱨᱮᱞᱮ ᱯᱟᱹᱛᱭᱟᱹᱣ ᱠᱟᱱᱟ, ᱤᱥᱥᱚᱨ ᱵᱟᱵᱟ ᱨᱮᱞᱮ ᱵᱤᱥᱣᱟᱹᱥ ᱠᱟᱱᱟ᱾ ᱪᱮᱫᱟᱜ ᱡᱮ ᱱᱚᱣᱟ ᱫᱷᱩᱲᱤ ᱫᱷᱟᱹᱨᱛᱤ ᱩᱱᱤ ᱜᱮ ᱵᱮᱱᱟᱣ ᱠᱟᱫᱟ, ᱡᱚᱛᱚ ᱢᱟᱱᱣᱟ ᱜᱮᱵᱚᱱ ᱩᱱᱤ ᱨᱮᱱ ᱠᱟᱱ ᱜᱮᱭᱟ᱾ ᱢᱟᱨᱟᱝ ᱵᱩᱨᱩ ᱦᱚᱸ ᱢᱟ ᱡᱟᱦᱟᱸ ᱛᱤᱱᱟᱹᱜ ᱵᱚᱸᱜᱟ ᱢᱮᱱᱟᱜ ᱠᱚ, 33 ᱠᱳᱴᱤ ᱵᱚᱸᱜᱟ ᱠᱚ ᱧᱩᱢᱩᱜᱚᱜ ᱠᱟᱱ, ᱩᱱᱠᱩ ᱦᱚᱸ ᱢᱟ ᱤᱥᱥᱚᱨ ᱵᱟᱵᱟ ᱜᱮ ᱵᱮᱱᱟᱣ ᱟᱠᱟᱫ ᱠᱚ᱾ ᱡᱟᱦᱟᱸ ᱛᱤᱱᱟᱹᱜ ᱥᱮᱨᱢᱟ ᱨᱮ ᱫᱩᱛ ᱠᱚ, ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚ ᱠᱚ, ᱱᱚᱣᱟ ᱥᱤᱨᱡᱚᱱᱤᱭᱟᱹ ᱪᱮᱛᱟᱱ ᱨᱮ ᱟᱵᱚ ᱵᱚᱱ ᱞᱮᱵᱮᱫ ᱟᱠᱟᱱ, ᱱᱚᱣᱟ ᱠᱚ ᱢᱟ ᱤᱥᱥᱚᱨ ᱵᱟᱵᱟ ᱜᱮ ᱢᱟᱭ ᱵᱮᱱᱟᱣ ᱟᱠᱟᱫ᱾ ᱟᱨ ᱟᱵᱚ ᱡᱚᱛᱚ ᱦᱚᱲ ᱜᱮᱵᱚᱱ ᱩᱱᱤ ᱨᱮᱱ ᱠᱟᱱ᱾ ᱟᱞᱮ ᱫᱚ ᱩᱱᱤ ᱪᱷᱟᱲᱟ ᱮᱴᱟᱜ ᱠᱚᱫᱚ ᱵᱟᱞᱮ ᱥᱮᱵᱟ ᱟᱠᱚ ᱠᱟᱱᱟ, ᱟᱞᱮ ᱫᱚ ᱩᱱᱤ ᱜᱮᱞᱮ ᱥᱮᱵᱟᱣᱟᱭ ᱠᱟᱱᱟ, ᱚᱠᱚᱭ ᱫᱚ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ᱾ ᱢᱤᱱᱟᱠᱷᱤᱢ, ᱱᱩᱭ ᱦᱚᱸᱭ ᱦᱚᱲ ᱠᱟᱱ ᱜᱮᱭᱟ ᱯᱟᱥᱮᱡ, ᱪᱮᱫᱟᱜ ᱡᱮ ᱵᱟᱭ ᱵᱩᱡᱷᱟᱹᱣ ᱞᱮᱠᱷᱟᱡ ᱫᱚ ᱱᱚᱝᱠᱟ ᱫᱚ ᱵᱟᱭ ᱠᱚᱢᱮᱱᱴ ᱠᱮᱭᱟ᱾ ᱩᱱᱤ ᱫᱚ ᱱᱚᱝᱠᱟᱭ ᱠᱚᱢᱮᱱᱴ ᱠᱟᱫᱟ, ᱤᱝᱞᱤᱥ ᱛᱮ ᱠᱚᱢᱮᱱᱴ ᱠᱟᱫᱟ, "Jesus is not our God, Marang Buru is our God, please support me." ᱡᱤᱥᱩ ᱢᱟᱹᱥᱤ ᱫᱚ ᱵᱚᱞᱮ ᱟᱵᱚᱨᱮᱱ ᱤᱥᱥᱚᱨ ᱫᱚᱭ ᱵᱟᱝ ᱠᱟᱱᱟ, ᱢᱮᱱᱠᱷᱟᱱ ᱢᱟᱨᱟᱝ ᱵᱩᱨᱩ ᱜᱮ ᱟᱵᱚᱨᱮᱱ ᱤᱥᱥᱚᱨ ᱫᱚ ᱠᱟᱱᱟᱭ᱾ ᱫᱟᱭᱟᱛᱮ ᱥᱟᱯᱳᱨᱴ ᱤᱢᱟᱹᱧ ᱯᱮ᱾ ᱛᱚ ᱴᱷᱤᱠ ᱜᱮᱭᱟ, ᱟᱢ ᱥᱟᱯᱳᱨᱴ ᱞᱮ ᱮᱢᱟᱢ ᱠᱟᱱᱟ, ᱢᱮᱱᱠᱷᱟᱱ ᱱᱚᱛᱮ ᱟᱸᱡᱚᱢ ᱢᱮ, ᱡᱤᱥᱩ ᱢᱟᱹᱥᱤ ᱫᱚ ᱟᱵᱚᱨᱮᱱ ᱯᱨᱚᱵᱷᱩ ᱠᱟᱱᱟᱭ, ᱢᱟᱱᱮ ᱟᱵᱚᱨᱮᱱ ᱤᱥᱥᱚᱨ ᱠᱟᱱᱟᱭ᱾ ᱪᱮᱫᱟᱜ ᱡᱮ ᱩᱱᱤ ᱤᱭᱟᱹᱛᱮ ᱟᱵᱚ ᱵᱚᱱ ᱵᱟᱧᱪᱟᱣ ᱟᱠᱟᱱᱟ᱾ ᱡᱚᱛᱚᱣᱟᱜ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱱᱟᱹᱜ ᱡᱟᱦᱟᱸ ᱞᱮᱠᱟᱜ ᱠᱟᱱ, ᱚᱠᱚᱭᱟᱜ ᱨᱟᱡᱽ ᱦᱚᱛᱮ ᱛᱮ ᱪᱟᱞᱟᱜ ᱠᱟᱱᱟ? ᱡᱤᱥᱩ ᱢᱟᱹᱥᱤᱭᱟᱜ ᱜᱚᱵᱚᱞ ᱨᱮ ᱟᱵᱚ ᱢᱮᱱᱟᱜ ᱵᱚᱱᱟ, ᱩᱱᱤᱭᱟᱜ ᱡᱟᱸᱜᱟ ᱞᱟᱛᱟᱨ ᱨᱮ ᱟᱵᱚ ᱢᱮᱱᱟᱜ ᱵᱚᱱᱟ, ᱡᱚᱛᱚ ᱢᱟᱱᱣᱟ ᱜᱮ᱾ ᱚᱱᱟ ᱤᱭᱟᱹ ᱛᱮᱜᱮ ᱡᱤᱥᱩ ᱢᱟᱹᱥᱤ ᱫᱚ ᱤᱥᱥᱚᱨ ᱠᱟᱱᱟᱭ᱾ ᱟᱨ ᱱᱩᱭ ᱫᱚ ᱟᱹᱰᱤ ᱰᱷᱮᱨ ᱦᱟᱦᱟᱲᱟᱜ ᱠᱚᱭ ᱠᱟᱹᱢᱤ ᱟᱠᱟᱫᱟ, ᱜᱚᱡ ᱦᱚᱲ ᱠᱚᱭ ᱵᱮᱨᱮᱫ᱾ ᱡᱤᱥᱩ ᱢᱟᱹᱥᱤ ᱫᱚ ᱟᱵᱚᱨᱮᱱ ᱯᱨᱚᱵᱷᱩ ᱠᱟᱱᱟᱭ, ᱟᱨ ᱢᱟᱨᱟᱝ ᱵᱩᱨᱩ ᱫᱚ ᱟᱵᱚᱨᱮᱱ ᱯᱨᱚᱵᱷᱩ ᱠᱟᱱᱟᱭ ᱢᱮᱱᱛᱮ ᱫᱚ ᱵᱟᱹᱧ ᱢᱮᱛᱟᱭ ᱠᱟᱱᱟ᱾ ᱪᱮᱫᱟᱜ ᱡᱮ ᱢᱟᱨᱟᱝ ᱵᱩᱨᱩ ᱫᱚ ᱤᱥᱥᱚᱨ ᱜᱮ ᱵᱮᱱᱟᱣ ᱟᱠᱟᱫᱮᱭᱟ, ᱢᱮᱱᱠᱷᱟᱱ ᱟᱯᱮ ᱫᱚ ᱩᱱᱤ ᱯᱮ ᱥᱮᱵᱟᱣᱟᱭ ᱠᱟᱱᱟ, ᱢᱮᱱᱠᱷᱟᱱ ᱟᱞᱮ ᱫᱚ ᱥᱟᱹᱨᱤ ᱤᱥᱥᱚᱨ ᱞᱮ ᱥᱮᱵᱟᱣᱟᱭ ᱠᱟᱱᱟ, ᱚᱠᱚᱭ ᱫᱚ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ᱾ ᱛᱚ ᱵᱩᱡᱷᱟᱹᱣ ᱠᱮᱫᱟ ᱵᱚᱱ ᱥᱮ ᱵᱩᱡᱷᱟᱹᱣ ᱠᱮᱫᱟ ᱠᱚ ᱡᱟᱹᱱᱤᱡ ᱱᱩᱠᱩ ᱫᱚ, ᱚᱠᱟ ᱫᱚ ᱱᱩᱠᱩ ᱠᱚ ᱠᱚᱢᱮᱱᱴ ᱟᱠᱟᱫ ᱛᱟᱦᱮᱸ ᱠᱟᱱ, ᱩᱱᱠᱩ ᱠᱚᱣᱟᱜ ᱠᱚᱢᱮᱱᱴ ᱨᱮᱭᱟᱜ ᱨᱤᱯᱞᱟᱭ ᱤᱧ ᱮᱢᱟᱜ ᱠᱚᱣᱟ, ᱛᱚ ᱠᱷᱟᱹᱴᱤ ᱜᱮᱠᱚ ᱵᱩᱡᱷᱟᱹᱣ ᱠᱮᱫᱟ᱾ ᱟᱫᱚ ᱱᱤᱛᱚᱜ ᱫᱚᱵᱚᱱ ᱦᱤᱡᱩᱜᱼᱟ, ᱥᱚᱨᱦᱟᱭ ᱫᱚ ᱢᱟᱨᱟᱝ ᱫᱤᱱ ᱥᱟᱶᱛᱮ ᱪᱮᱫᱟᱜ ᱟᱨ ᱱᱚᱣᱟ ᱛᱟᱞᱟᱨᱮ ᱪᱮᱫ ᱥᱚᱢᱯᱚᱨᱠ ᱢᱮᱱᱟᱜᱼᱟ, ᱟᱨ ᱪᱮᱫ ᱤᱭᱟᱹᱛᱮ ᱱᱚᱝᱠᱟ ᱫᱚᱠᱚ ᱢᱟᱱᱟᱣᱮᱫ ᱠᱟᱱᱟ, ᱟᱨ ᱪᱮᱫᱟᱜ ᱱᱚᱝᱠᱟ ᱫᱚ ᱦᱩᱭᱩᱜ ᱠᱟᱱᱟ᱾ ᱛᱚ ᱫᱮᱞᱟ, ᱚᱱᱟ ᱪᱮᱫ ᱞᱮᱠᱟᱛᱮ ᱢᱟᱨᱟᱝ ᱫᱤᱱ ᱫᱚ, ᱢᱟᱨᱟᱝ ᱫᱤᱱ ᱥᱟᱶᱨᱮ ᱥᱚᱨᱦᱟᱭ ᱫᱚ ᱪᱮᱫᱟᱜ, ᱪᱮᱫ ᱤᱭᱟᱹᱛᱮ ᱱᱚᱝᱠᱟ ᱫᱚ, ᱥᱮ ᱪᱮᱫ ᱤᱭᱟᱹᱛᱮ ᱥᱚᱨᱦᱟᱭ ᱫᱚ ᱠᱟᱞᱪᱟᱨᱚᱜ ᱠᱟᱱᱟ, ᱛᱚ ᱱᱚᱣᱟ ᱵᱟᱵᱚᱛ ᱨᱮ ᱵᱟᱭᱵᱮᱞ ᱪᱮᱫ ᱮ ᱢᱮᱱ ᱮᱫᱟ? ᱟᱭᱢᱟ ᱦᱚᱲ ᱜᱮᱠᱚ ᱢᱮᱱᱟ ᱜᱚᱰ, GOD, God. ᱛᱚ ᱡᱟᱦᱟᱸᱭ ᱦᱚᱲ ᱜᱮ ᱤᱥᱟᱹᱭ ᱵᱟᱫ ᱡᱩᱫᱤ ᱜᱚᱰ ᱛᱮ ᱪᱟᱞᱟᱜᱼᱟ, ᱚᱸᱰᱮ ᱠᱷᱩᱸᱰ ᱮ ᱵᱮᱱᱟᱣᱟ ᱟᱨ ᱚᱸᱰᱮ ᱫᱚ ᱥᱚᱨᱦᱟᱭ ᱩᱢᱩᱜ, ᱦᱮᱸ, ᱩᱢᱩᱜ ᱥᱚᱢᱚᱭ ᱨᱮ ᱜᱚᱰ ᱠᱚ ᱵᱮᱱᱟᱣᱟ᱾ ᱜᱚᱰ ᱨᱮᱭᱟᱜ ᱢᱟᱱᱮ ᱪᱮᱫ ᱠᱟᱱᱟ? ᱜᱚᱰ ᱨᱮᱭᱟᱜ ᱢᱟᱱᱮ ᱫᱚ ᱠᱟᱱᱟ ᱤᱥᱚᱨ, ᱤᱥᱚᱨ ᱯᱩᱡᱟᱹ᱾ ᱟᱪᱪᱷᱟ, ᱤᱥᱚᱨ ᱯᱩᱡᱟᱹ ᱦᱩᱭᱱᱟ, ᱛᱚᱵᱮ ᱤᱥᱚᱨ ᱫᱚ ᱚᱠᱚᱭ ᱠᱟᱱᱟ? ᱱᱚᱣᱟ ᱫᱷᱩᱲᱤ ᱫᱷᱟᱹᱨᱛᱤ ᱥᱤᱨᱡᱟᱹᱣ ᱟᱠᱟᱫ ᱥᱮ ᱵᱮᱱᱟᱣ ᱟᱠᱟᱫ, ᱟᱵᱚ ᱫᱷᱟᱹᱨᱛᱤ ᱨᱮ ᱢᱟᱱᱣᱟᱭ ᱥᱤᱨᱡᱟᱹᱣ ᱟᱠᱟᱫ ᱵᱚᱱ ᱥᱮ ᱵᱮᱱᱟᱣ ᱟᱠᱟᱫ ᱵᱚᱱ, ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚ ᱠᱚ, ᱩᱱᱤ ᱜᱮᱠᱚ ᱢᱮᱛᱟᱭ ᱠᱟᱱᱟ ᱜᱚᱰ᱾ ᱡᱩᱫᱤ ᱚᱱᱟ ᱵᱟᱫ ᱠᱟᱛᱮ ᱡᱩᱫᱤ ᱟᱨᱦᱚᱸ ᱵᱚᱱ ᱢᱮᱱᱮᱫ ᱠᱟᱱ ᱠᱷᱟᱡ ᱜᱚᱴ, ᱚᱠᱟᱴᱟᱜ ᱫᱚ GOT, ᱜᱚᱴ, ᱡᱩᱫᱤ ᱜᱚᱰ ᱡᱩᱫᱤ ᱵᱚᱱ ᱢᱮᱛᱟᱜ ᱠᱟᱱ ᱠᱷᱟᱡ, GOT, God ᱡᱩᱫᱤ ᱵᱚᱱ ᱢᱮᱛᱟᱜ ᱠᱟᱱ ᱠᱷᱟᱡ, ᱛᱚᱵᱮ ᱜᱚᱰ ᱨᱮᱭᱟᱜ ᱢᱟᱱᱮ ᱪᱮᱫ ᱠᱟᱱᱟ? ᱜᱟᱹᱭ ᱜᱚᱲᱟ᱾ ᱛᱚᱵᱮ ᱡᱟᱦᱟᱸᱭ ᱦᱚᱲ ᱜᱮ ᱢᱟᱱᱮ ᱤᱥᱟᱹᱭ ᱦᱚᱲ ᱵᱟᱫ, ᱩᱱᱠᱩ ᱢᱟ ᱜᱚᱰ ᱛᱮᱠᱚ ᱪᱟᱞᱟᱜᱼᱟ᱾ ᱚᱠᱟᱴᱟᱜ ᱫᱚ ᱱᱤᱛ ᱜᱚᱰ ᱨᱮᱭᱟᱜ ᱵᱚᱱ ᱢᱮᱛᱟᱜ ᱠᱟᱱ GOT, ᱜᱚᱴ, ᱚᱱᱟ ᱨᱮᱭᱟᱜ ᱵᱚᱱ ᱮᱠᱥᱯᱞᱮᱱ ᱦᱚᱪᱚᱭᱮᱫ ᱠᱟᱱ ᱥᱮ ᱚᱱᱟ ᱵᱚᱱ ᱢᱮᱱᱮᱫ ᱠᱟᱱ᱾ ᱛᱚ ᱱᱚᱣᱟ ᱡᱩᱫᱤ ᱥᱟᱹᱨᱤ ᱵᱮᱫᱤᱱ ᱥᱮ ᱥᱟᱨᱱᱟ ᱫᱷᱚᱨᱚᱢ ᱨᱮᱭᱟᱜ ᱠᱟᱱᱟ, ᱛᱚᱵᱮ ᱠᱷᱟᱱ ᱜᱚᱰ ᱠᱟᱛᱷᱟ ᱫᱚ ᱚᱠᱟ ᱠᱷᱚᱱ ᱦᱮᱡ ᱮᱱᱟ? GOT, ᱜᱚᱴ, ᱜᱚᱰ ᱠᱟᱛᱷᱟ ᱫᱚ ᱚᱠᱟ ᱠᱷᱚᱱ ᱦᱮᱡ ᱮᱱᱟ? ᱪᱮᱫᱟᱜ ᱚᱱᱠᱟ ᱠᱚ ᱢᱮᱛᱟᱜ ᱠᱟᱱᱟ ᱟᱨ ᱪᱮᱫ ᱤᱭᱟᱹᱛᱮ ᱚᱱᱟ ᱫᱚ? ᱟᱨ ᱜᱚᱰ ᱫᱚ ᱪᱮᱫᱟᱜ ᱧᱩᱛᱩᱢ ᱮᱱᱟ? ᱚᱱᱟ ᱜᱚᱰ ᱨᱮᱭᱟᱜ ᱥᱯᱮᱞᱤᱝ ᱪᱮᱫ ᱞᱮᱠᱟ ᱠᱟᱱᱟ? GOT, ᱜᱚᱴ᱾ ᱜᱚᱰ ᱨᱮᱭᱟᱜ ᱢᱟᱱᱮ ᱪᱮᱫ ᱠᱟᱱᱟ? ᱜᱚᱲᱟ᱾ ᱟᱨ ᱚᱱᱟ ᱜᱚᱲᱟ ᱥᱟᱶᱛᱮ ᱪᱮᱫ ᱥᱚᱢᱯᱚᱨᱠ ᱢᱮᱱᱟᱜᱼᱟ? ᱚᱱᱟ ᱜᱚᱲᱟ ᱥᱟᱶᱛᱮ ᱢᱤᱫᱴᱮᱡ ᱥᱟᱹᱜᱟᱹᱭ ᱢᱮᱱᱟᱜᱼᱟ᱾ ᱟᱨ ᱪᱮᱫ ᱞᱮᱠᱟ ᱥᱟᱹᱜᱟᱹᱭ ᱢᱮᱱᱟᱜᱼᱟ ᱚᱱᱟ ᱜᱚᱲᱟ ᱥᱟᱶᱛᱮ? ᱢᱟᱱᱮ ᱚᱱᱟ ᱜᱚᱲᱟ ᱥᱟᱶᱛᱮ ᱡᱤᱥᱩᱣᱟᱜ ᱥᱟᱹᱜᱟᱹᱭ ᱢᱮᱱᱟᱜᱼᱟ, ᱢᱟᱱᱮ ᱚᱱᱟ ᱜᱚᱲᱟ ᱨᱮ ᱡᱤᱥᱩ ᱢᱟᱹᱥᱤ ᱡᱟᱱᱟᱢ ᱟᱠᱟᱱᱟ᱾ ᱟᱨ ᱡᱤᱥᱩ ᱢᱟᱹᱥᱤ ᱫᱚ ᱚᱠᱟ ᱞᱮᱠᱟᱛᱮ ᱡᱟᱱᱟᱢ ᱟᱠᱟᱱᱟᱭ? ᱢᱮᱱᱠᱷᱟᱱ ᱢᱤᱫᱴᱮᱡ ᱵᱤᱞᱤ, ᱟᱨ ᱚᱱᱟ ᱵᱤᱞᱤ ᱨᱮᱫᱚ ᱚᱠᱚᱭ ᱛᱟᱦᱮᱱ ᱠᱟᱱᱟ? ᱡᱤᱥᱩ ᱢᱟᱹᱥᱤ᱾ ᱚᱱᱟ ᱵᱤᱞᱤ ᱫᱚ ᱦᱟᱱᱮ ᱠᱷᱩᱸᱰ ᱨᱮ ᱛᱟᱦᱮᱸ ᱠᱟᱱᱟ, ᱚᱠᱟ ᱨᱮᱫᱚ ᱢᱤᱫᱴᱮᱡ ᱠᱷᱩᱸᱰ ᱨᱮᱠᱚ ᱫᱚᱦᱚᱭᱟ, ᱢᱟᱱᱮ ᱩᱱᱤ ᱢᱤᱫᱴᱮᱡ ᱰᱟᱝᱨᱟ ᱥᱮ ᱢᱤᱫᱴᱮᱡ ᱜᱟᱹᱭ ᱠᱚ ᱞᱮᱵᱮᱫ ᱦᱚᱪᱚᱭᱮᱭᱟ᱾ ᱢᱮᱱᱠᱷᱟᱱ ᱚᱱᱟ ᱵᱤᱞᱤ ᱪᱮᱫᱟᱜ ᱵᱟᱭ ᱞᱮᱵᱮᱫᱟ? ᱪᱮᱫ ᱤᱭᱟᱹᱛᱮ? ᱪᱮᱫᱟᱜ ᱵᱟᱭ ᱞᱮᱵᱮᱫᱟ? ᱢᱟᱱᱮ ᱚᱱᱟ ᱵᱤᱞᱤ ᱨᱮᱫᱚ ᱡᱤᱥᱩ ᱢᱟᱹᱥᱤ ᱢᱮᱱᱟᱭᱟ, ᱟᱨ ᱚᱱᱟ ᱠᱷᱟᱹᱛᱤᱨ ᱛᱮᱜᱮ ᱚᱱᱟ ᱵᱤᱞᱤ ᱫᱚ ᱜᱟᱹᱭ ᱥᱮ ᱰᱟᱝᱨᱟ ᱵᱟᱭ ᱞᱮᱵᱮᱫᱟ᱾ ᱪᱮᱫᱟᱜ ᱡᱮ ᱩᱱᱤ ᱵᱟᱰᱟᱭᱟᱭ ᱚᱱᱟ ᱵᱤᱞᱤ ᱵᱷᱤᱛᱨᱤ ᱫᱚ ᱡᱤᱥᱩ ᱢᱟᱹᱥᱤ ᱢᱮᱱᱟᱭᱟ᱾ ᱡᱤᱥᱩ ᱢᱟᱹᱥᱤ ᱫᱚ ᱚᱱᱟ ᱵᱤᱞᱤ ᱥᱟᱶᱛᱮ ᱪᱮᱫᱟᱜ ᱥᱚᱢᱯᱚᱨᱠ ᱢᱮᱱᱟᱜ ᱛᱟᱭᱟ? ᱢᱟᱱᱮ ᱜᱚᱜᱚ ᱢᱟᱹᱨᱤᱭᱟᱹᱣᱟᱜ ᱠᱩᱠᱷᱤ ᱨᱮ, ᱜᱚᱜᱚ ᱢᱟᱹᱨᱤᱭᱟᱹᱣᱟᱜ ᱠᱩᱠᱷᱤ ᱨᱮ ᱡᱤᱥᱩ ᱢᱟᱹᱥᱤ ᱢᱮᱱᱟᱭᱟ, ᱟᱨ ᱚᱱᱟ ᱫᱚ ᱥᱚᱱᱚᱛ ᱟᱛᱢᱟ ᱦᱚᱛᱮᱛᱮ ᱵᱟᱹᱲᱛᱤ ᱦᱚᱲᱢᱚ ᱟᱠᱟᱱᱟ᱾ ᱛᱚ ᱱᱩᱠᱩ ᱯᱮᱱᱮ ᱢᱤᱫ ᱤᱥᱚᱨᱟᱜ ᱫᱚ ᱥᱚᱢᱯᱚᱨᱠ ᱢᱮᱱᱟᱜᱼᱟ ᱚᱱᱟ ᱵᱤᱞᱤ ᱨᱮ᱾ ᱟᱨ ᱜᱟᱹᱭ ᱡᱚᱜᱟᱣ ᱫᱚ ᱪᱮᱫ ᱤᱭᱟᱹ ᱛᱮᱠᱚ ᱪᱟᱞᱟᱜᱼᱟ? ᱚᱲᱟᱜ ᱚᱲᱟᱜ ᱪᱮᱫᱟᱜ ᱠᱚ ᱪᱟᱞᱟᱜᱼᱟ ᱜᱟᱹᱭ ᱡᱚᱜᱟᱣ? ᱛᱚ ᱚᱱᱟ ᱨᱮᱭᱟᱜ ᱦᱚᱸ ᱱᱚᱣᱟ ᱠᱟᱱᱟ, ᱪᱮᱫᱟᱜ ᱠᱚ ᱪᱟᱞᱟᱜᱼᱟ ᱜᱟᱹᱭ ᱡᱚᱜᱟᱣ? ᱢᱟᱱᱮ ᱡᱤᱥᱩ ᱢᱟᱹᱥᱤ ᱩᱱ ᱥᱚᱢᱚᱭ ᱫᱚᱭ ᱡᱟᱱᱟᱢ ᱟᱠᱟᱱᱟ, ᱩᱱᱤ ᱧᱮᱞᱮ ᱞᱟᱹᱜᱤᱫ ᱛᱮ ᱜᱟᱹᱭ ᱡᱚᱜᱟᱣ ᱫᱚᱠᱚ ᱪᱟᱞᱟᱜ ᱠᱟᱱᱟ᱾ ᱚᱱᱟᱛᱮ ᱚᱱᱟ ᱫᱚ ᱜᱟᱹᱭ ᱡᱚᱜᱟᱣ ᱠᱚ ᱢᱮᱛᱟᱜᱼᱟ᱾ ᱮᱱᱛᱮ ᱩᱱᱤ ᱧᱮᱞᱮ ᱞᱟᱹᱜᱤᱫ ᱯᱩᱨᱩᱵ ᱨᱮᱱ ᱟᱹᱠᱤᱞᱟᱱ ᱦᱚᱲ ᱠᱚᱫᱚ ᱥᱚᱱᱟ, ᱞᱚᱵᱟᱱ, ᱢᱩᱨ ᱥᱟᱸᱫᱮᱥ ᱠᱚ ᱤᱫᱤ ᱛᱚᱨᱟ ᱠᱮᱫᱟ᱾ ᱤᱯᱤᱞ ᱧᱮᱞ ᱛᱮᱠᱚ ᱪᱟᱞᱟᱣ ᱮᱱᱟ᱾ ᱚᱠᱟᱨᱮ ᱤᱯᱤᱞᱮ ᱴᱟᱨᱦᱟᱣᱮᱱ ᱥᱮ ᱚᱠᱟᱨᱮ ᱛᱤᱸᱜᱩ ᱦᱟᱹᱯᱤᱭᱮᱱ, ᱩᱱᱠᱩ ᱠᱚ ᱵᱩᱡᱷᱟᱹᱣ ᱠᱮᱫᱟ ᱱᱚᱸᱰᱮ ᱜᱮ ᱯᱟᱥᱮᱡ ᱢᱮᱱᱟᱭᱟ᱾ ᱪᱮᱫ ᱱᱚᱣᱟ ᱥᱟᱶᱛᱮ ᱥᱚᱨᱦᱟᱭ ᱫᱚ ᱵᱟᱝ ᱠᱟᱞᱪᱟᱨᱚᱜ ᱠᱟᱱᱟ? ᱪᱮᱫ ᱱᱚᱣᱟ ᱫᱚ ᱮᱦᱚᱵ ᱠᱷᱚᱱ ᱢᱩᱪᱟᱹᱫ ᱦᱟᱹᱵᱤᱡ ᱚᱠᱟ ᱠᱷᱚᱱ ᱠᱚ ᱧᱟᱢ ᱟᱠᱟᱫᱟ? ᱟᱨ ᱡᱩᱫᱤ ᱵᱚᱱ ᱢᱮᱱᱮᱫ ᱠᱟᱱ ᱠᱷᱟᱱ, ᱛᱚ ᱱᱚᱝᱠᱟ ᱫᱚ ᱪᱮᱫᱟᱜ ᱠᱚ ᱢᱟᱱᱟᱣ ᱮᱫᱟ? ᱛᱚ ᱟᱵᱚ ᱵᱚᱱ ᱵᱩᱡᱷᱟᱹᱣ ᱢᱟ, ᱚᱱᱟ ᱜᱟᱹᱭ ᱜᱚᱲᱟ ᱨᱮ ᱡᱤᱥᱩ ᱢᱟᱹᱥᱤ ᱫᱚᱭ ᱡᱟᱱᱟᱢ ᱟᱠᱟᱱ᱾ ᱛᱚ ᱢᱟᱲᱟᱝ ᱨᱮ ᱡᱤᱥᱩ ᱢᱟᱹᱥᱤ ᱡᱟᱱᱟᱢᱮᱱ ᱥᱟᱶ ᱥᱟᱶᱛᱮ ᱡᱤᱥᱩ ᱢᱟᱹᱥᱤ ᱡᱟᱱᱟᱢᱚᱜ ᱥᱚᱢᱚᱭ ᱨᱮᱫᱚ ᱩᱱᱠᱩ ᱜᱟᱹᱭ ᱰᱟᱝᱨᱟ ᱜᱮᱠᱚ ᱠᱚᱭᱚᱜ ᱯᱟᱦᱟᱞ ᱠᱟᱫᱮᱭᱟ, ᱢᱟᱱᱮ ᱠᱚ ᱧᱮᱞ ᱯᱟᱦᱟᱞ ᱠᱟᱫᱮᱭᱟ ᱠᱚ᱾ ᱛᱚ ᱚᱱᱟ ᱤᱭᱟᱹ ᱛᱮᱜᱮ ᱩᱱᱠᱩ ᱠᱚ ᱵᱟᱰᱟᱭ ᱠᱟᱱ ᱛᱟᱦᱮᱸ ᱠᱟᱱᱟ, ᱚᱱᱟ ᱵᱤᱞᱤ ᱥᱟᱶ ᱨᱮ ᱡᱤᱥᱩ ᱢᱟᱹᱥᱤ ᱛᱟᱦᱮᱸ ᱠᱟᱱ, ᱩᱱᱤ ᱫᱚ ᱵᱟᱠᱚ ᱞᱮᱵᱮᱫ ᱞᱮᱫᱮᱭᱟ ᱦᱟᱸᱰᱮ ᱫᱚ᱾ ᱪᱮᱫᱟᱜ ᱡᱮ ᱩᱱᱠᱩ ᱠᱚ ᱵᱟᱰᱟᱭ ᱜᱮᱭᱟ ᱱᱚᱣᱟ ᱵᱤᱞᱤ ᱨᱮᱫᱚ ᱡᱤᱥᱩ ᱢᱟᱹᱥᱤ ᱢᱮᱱᱟᱭᱟ᱾ ᱡᱚᱠᱷᱚᱱ ᱩᱱᱠᱩ ᱜᱟᱹᱭ ᱡᱚᱜᱟᱣ ᱠᱚ ᱪᱟᱞᱟᱣ ᱥᱮᱴᱮᱨ ᱮᱱᱟ, ᱛᱚ ᱚᱸᱰᱮ ᱠᱚ ᱧᱮᱞᱮ ᱠᱟᱱᱟ ᱡᱤᱥᱩ ᱢᱟᱹᱥᱤ ᱡᱟᱱᱟᱢ ᱟᱠᱟᱱᱟ᱾ ᱟᱨ ᱚᱱᱟ ᱚᱠᱟᱴᱟᱜ ᱠᱚ ᱢᱮᱛᱟᱜ ᱠᱟᱱ ᱥᱟᱹᱨᱟᱹᱭ ᱥᱮ ᱱᱟᱸᱫᱣᱟ, ᱱᱚᱣᱟ ᱫᱚ ᱤᱝᱞᱤᱥ ᱛᱮᱫᱚ ᱢᱮᱱᱡᱟᱨ ᱠᱚ ᱢᱮᱱ ᱠᱟᱣᱫᱟ᱾ ᱜᱟᱹᱭ ᱜᱚᱲᱟ ᱠᱷᱚᱱ ᱜᱮ ᱡᱤᱥᱩ ᱢᱟᱹᱥᱤ ᱫᱚᱭ ᱡᱟᱱᱟᱢ ᱟᱠᱟᱱᱟ ᱟᱨ ᱩᱱᱤ ᱧᱮᱞᱮ ᱞᱟᱹᱜᱤᱫ ᱛᱮ ᱯᱩᱨᱩᱵ ᱨᱮᱱ ᱟᱹᱠᱤᱞᱟᱱ ᱦᱚᱲ ᱠᱚᱫᱚ ᱠᱚ ᱪᱟᱞᱟᱣ ᱞᱮᱱᱟ ᱠᱚ᱾ ᱟᱨ ᱱᱚᱣᱟ ᱥᱟᱶᱛᱮ ᱪᱮᱫ ᱥᱚᱨᱦᱟᱭ ᱫᱚ ᱵᱟᱝ ᱠᱟᱞᱪᱟᱨᱚᱜ ᱠᱟᱱᱟ? ᱪᱮᱫᱟᱜ ᱡᱮ ᱩᱱᱤ ᱠᱚ ᱧᱮᱞ ᱠᱮᱫᱮ ᱛᱮᱠᱚ, ᱩᱱᱤ ᱠᱚ ᱧᱮᱞ ᱛᱤᱭᱳᱜ ᱠᱮᱫᱮ ᱛᱮ, ᱥᱮ ᱩᱱᱤ ᱴᱷᱮᱱ ᱠᱚ ᱥᱮᱱ ᱥᱩᱨ ᱮᱱ ᱛᱮ ᱥᱚᱱᱟ, ᱞᱚᱵᱟᱱ, ᱢᱩᱨ ᱥᱟᱸᱫᱮᱥ ᱠᱚ ᱥᱟᱢᱟᱝ ᱟᱫᱮᱭᱟ ᱟᱨ ᱩᱱᱤ ᱠᱚ ᱥᱮᱵᱟ ᱟᱫᱮᱭᱟ᱾ ᱰᱚᱵᱚᱜ ᱟᱨ ᱠᱚ ᱥᱮᱵᱟ ᱠᱟᱛᱮ ᱠᱚ ᱨᱩᱣᱟᱹᱲ ᱪᱟᱞᱟᱣ ᱮᱱᱟ᱾ ᱱᱚᱣᱟ ᱫᱚ ᱠᱟᱱᱟ ᱯᱟᱹᱦᱤᱞᱟᱜ ᱫᱚᱥᱟᱨᱟᱜ ᱫᱤᱱ᱾ ᱱᱚᱣᱟ ᱡᱩᱫᱤ ᱟᱵᱚ ᱯᱨᱚᱢᱟᱱ ᱡᱩᱫᱤ ᱞᱟᱜᱟᱣ ᱵᱚᱱ ᱠᱟᱱ ᱠᱷᱟᱡ, ᱦᱮᱸ ᱠᱟᱱᱟ ᱥᱮ ᱵᱟᱝ ᱠᱟᱱᱟ, ᱡᱮᱱᱮᱥᱤᱥ 1 ᱦᱟᱹᱴᱤᱧ, ᱡᱮᱱᱮᱥᱤᱥ 1 ᱦᱟᱹᱴᱤᱧ 1 ᱠᱷᱚᱱ 31 ᱟᱭᱟᱛ ᱨᱮᱵᱚᱱ ᱯᱟᱲᱦᱟᱣ ᱢᱟ, ᱤᱱᱟᱹ ᱦᱟᱹᱵᱤᱡ ᱵᱚᱱ ᱯᱟᱲᱦᱟᱣ ᱢᱟ᱾ ᱟᱨᱦᱚᱸ ᱡᱮᱱᱮᱥᱤᱥ 1 ᱦᱟᱹᱴᱤᱧ 26 ᱟᱭᱟᱛ ᱨᱮᱵᱚᱱ ᱯᱟᱲᱦᱟᱣ ᱢᱟ᱾ ᱥᱟᱹᱨᱤᱜᱮ ᱡᱤᱥᱩ ᱢᱟᱹᱥᱤ ᱩᱱᱠᱩ ᱥᱟᱶᱛᱮ ᱥᱮ ᱮᱛᱚᱦᱚᱵ ᱨᱮ ᱛᱟᱦᱮᱸ ᱠᱟᱱᱟᱭ ᱥᱮ ᱵᱟᱭ ᱛᱟᱦᱮᱸ ᱠᱟᱱᱟ, ᱱᱚᱣᱟ ᱵᱚᱱ ᱵᱩᱡᱷᱟᱹᱣ ᱫᱟᱲᱮᱭᱟᱜᱼᱟ᱾ ᱜᱟᱹᱭ ᱠᱚ ᱛᱟᱞᱟᱨᱮ ᱪᱮᱫᱟᱜ ᱡᱟᱱᱟᱢ ᱮᱱᱟ ᱟᱨ ᱪᱮᱫ ᱤᱭᱟᱹᱛᱮ ᱜᱟᱹᱭ ᱡᱚᱜᱟᱣ ᱫᱚ, ᱱᱚᱣᱟ ᱵᱟᱵᱚᱛ ᱨᱮ ᱟᱵᱚ ᱵᱚᱱ ᱯᱟᱲᱦᱟᱣ ᱞᱮᱠᱷᱟᱡ ᱵᱚᱱ ᱧᱟᱢᱟ ᱞᱩᱠᱟᱹᱥᱟᱜ 2 ᱦᱟᱹᱴᱤᱧ 2 ᱟᱭᱟᱛ ᱠᱷᱚᱱ 7 ᱟᱭᱟᱛ ᱦᱟᱹᱵᱤᱡ᱾ ᱛᱚ ᱱᱚᱣᱟ ᱨᱮᱭᱟᱜ ᱢᱟᱱᱮ ᱫᱚ ᱠᱟᱱᱟ ᱚᱠᱛᱮ ᱯᱩᱨᱩᱜ, ᱢᱟᱱᱮ ᱚᱠᱛᱮ ᱯᱩᱨᱟᱹᱣ ᱮᱱᱟ ᱩᱱᱤᱭᱟᱜ ᱦᱤᱡᱩᱜ ᱨᱮᱭᱟᱜ ᱵᱟᱵᱚᱛ᱾ ᱟᱨ ᱪᱮᱫᱟᱜ ᱜᱟᱹᱭ ᱡᱚᱜᱟᱣ ᱫᱚ? ᱢᱟᱱᱮ ᱩᱱᱤ ᱡᱟᱱᱟᱢ ᱟᱠᱟᱱᱟ ᱢᱮᱱᱛᱮ ᱜᱟᱹᱭ ᱡᱚᱜᱟᱣ ᱠᱚ ᱥᱮ ᱜᱟᱹᱭ ᱚᱲᱟᱜ ᱠᱚ ᱪᱟᱞᱟᱜ ᱠᱟᱱᱟ᱾ ᱱᱚᱣᱟ ᱫᱚ ᱚᱞ ᱟᱠᱟᱱᱟ ᱞᱩᱠᱟᱹᱥᱟᱜ 2 ᱦᱟᱹᱴᱤᱧ 8 ᱟᱭᱟᱛ ᱠᱷᱚᱱ 17 ᱟᱭᱟᱛ ᱦᱟᱹᱵᱤᱡ᱾ ᱟᱨ ᱠᱚ ᱧᱟᱢ ᱠᱮᱫᱮ ᱠᱷᱟᱱ ᱚᱬᱦᱮ ᱥᱟᱨᱦᱟᱣ ᱛᱮᱠᱚ ᱟᱸᱫᱳᱲ ᱠᱮᱫᱟ᱾ ᱚᱱᱟᱛᱮ ᱡᱤᱥᱩ ᱢᱟᱹᱥᱤ ᱡᱟᱱᱟᱢ ᱥᱟᱶ ᱥᱟᱶᱛᱮ ᱥᱚᱨᱦᱟᱭ ᱨᱮᱭᱟᱜ ᱠᱟᱞᱪᱟᱨ ᱫᱚ ᱩᱫᱩᱜᱚᱜ ᱠᱟᱱᱟ᱾ ᱪᱮᱫᱟᱜ ᱡᱮ ᱟᱨ ᱵᱟᱝᱠᱷᱟᱡ ᱡᱤᱥᱩ ᱢᱟᱹᱥᱤ ᱡᱩᱫᱤ ᱵᱟᱭ ᱡᱟᱱᱟᱢ ᱞᱮᱱᱠᱷᱟᱡ ᱥᱮ ᱵᱟᱭ ᱦᱮᱡ ᱞᱮᱱᱠᱷᱟᱡ, ᱛᱚᱵᱮ ᱥᱚᱨᱦᱟᱭ ᱫᱚ ᱵᱟᱝ ᱠᱟᱞᱪᱟᱨ ᱠᱚᱜᱼᱟ ᱥᱮ ᱥᱚᱨᱦᱟᱭ ᱫᱚ ᱵᱟᱝ ᱢᱟᱱᱟᱣ ᱠᱚᱜᱼᱟ᱾ ᱱᱩᱠᱩ ᱫᱚ ᱡᱟᱹᱱᱤᱡ ᱟᱠᱚ ᱠᱚ ᱜᱩᱱᱟᱹᱱᱚᱜ ᱠᱟᱱᱟ, ᱥᱚᱨᱦᱟᱭ ᱫᱚ ᱟᱞᱮᱭᱟᱜ ᱠᱟᱱᱟ, ᱤᱥᱟᱹᱭ ᱦᱚᱲᱟᱜ ᱫᱚ ᱵᱟᱝ ᱠᱟᱱᱟ, ᱩᱱᱠᱩ ᱫᱚ ᱫᱷᱚᱨᱚᱢ ᱠᱚ ᱵᱚᱫᱚᱞ ᱪᱩᱠᱟᱹᱣ ᱠᱟᱫᱟ᱾ ᱢᱮᱱᱠᱷᱟᱱ ᱵᱟᱭᱵᱮᱞ ᱛᱟᱞᱟᱨᱮ ᱪᱮᱫ ᱥᱚᱢᱯᱚᱨᱠ ᱢᱮᱱᱟᱜᱼᱟ, ᱪᱮᱫ ᱫᱚ ᱵᱟᱹᱱᱩᱜᱼᱟ, ᱡᱤᱥᱩ ᱢᱟᱹᱥᱤᱭᱟᱜ ᱡᱟᱱᱟᱢ ᱥᱟᱶ ᱥᱟᱶᱛᱮ ᱥᱚᱨᱦᱟᱭ ᱪᱮᱫ ᱠᱟᱱᱟ, ᱪᱮᱫ ᱵᱟᱝ ᱠᱟᱱᱟ, ᱱᱚᱣᱟ ᱫᱚ ᱩᱱᱠᱩ ᱪᱮᱫ ᱦᱚᱸ ᱟᱹᱣᱨᱤ ᱠᱚ ᱪᱮᱫᱟ᱾ ᱡᱤᱥᱩ ᱢᱟᱹᱥᱤᱭᱟᱜ ᱡᱟᱱᱟᱢ ᱫᱤᱱ ᱥᱟᱶᱛᱮ ᱥᱚᱨᱦᱟᱭ ᱨᱮᱭᱟᱜ ᱦᱚᱸ ᱢᱤᱫᱴᱮᱡ ᱩᱫᱩᱜᱚᱜ ᱠᱟᱱᱟ, ᱚᱱᱟ ᱨᱮ ᱡᱚᱲᱟᱣ ᱟᱠᱟᱱᱟ, ᱢᱟᱨᱟᱝ ᱫᱤᱱ ᱥᱟᱶᱛᱮ ᱡᱚᱲᱟᱣ ᱟᱠᱟᱱᱟ, ᱡᱤᱥᱩ ᱢᱟᱹᱥᱤᱭᱟᱜ ᱡᱟᱱᱟᱢ ᱥᱟᱶᱛᱮ ᱡᱚᱲᱟᱣ ᱟᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾